लाल कलर निकालो, ओडक करो, लाल कलर। तुम निकालो ना। हम ओडक करेंगे। हाँ, ओडक करेंगे। लाल कलर है। 50 रुपया कम नहीं हो? नहीं होगा 50 रुपया में। ᱮᱜᱳ, ᱥᱟᱵ ᱢᱮᱥᱮ᱾ ᱠᱟᱹᱴᱤᱡ ᱠᱟᱹᱴᱤᱡ ᱥᱟᱵ ᱢᱮᱥᱮ, ᱮᱜᱳ, ᱥᱟᱵ ᱢᱮᱥᱮ᱾ ᱢᱟ, ᱢᱟ᱾ ᱟᱸᱡᱚᱢ ᱢᱮ᱾ ᱦᱮᱸ? ᱱᱚᱰᱮ ᱜᱮᱞᱟᱝ ᱨᱚᱯᱚᱲᱟ᱾ ᱱᱚᱰᱮ ᱜᱮᱞᱟᱝ ᱨᱚᱯᱚᱲᱟ? ᱟᱨ ᱡᱟᱹᱥᱛᱤ ᱥᱟᱺᱜᱤᱧ ᱞᱟᱝ ᱪᱟᱞᱟᱜᱼᱟ ᱡᱩᱫᱤ ᱯᱩᱨᱟᱹ ᱠᱚ ᱯᱷᱚᱞᱚᱧᱟ ᱦᱟᱸᱜ᱾ ᱯᱷᱚᱞᱚ ᱢᱮᱭᱟ ᱠᱚ ᱵᱟ? ᱟᱫᱚ ᱟᱞᱮ ᱨᱮᱱ ᱥᱤᱠᱩᱨᱤᱴᱤ᱾ ᱟᱯᱮ ᱨᱮᱱ ᱥᱤᱠᱩᱨᱤᱴᱤ? ᱦᱳᱭ᱾ ᱪᱤᱠᱟᱹᱛᱮᱢ ᱚᱰᱚᱠ ᱮᱱᱟ ᱢᱟᱱᱮ ᱩᱱ ᱢᱟᱨᱟᱝ ᱵᱤᱞᱰᱤᱝ ᱚᱲᱟᱜ ᱠᱷᱚᱡ ᱫᱚ ᱢᱟᱥᱮ? ᱟᱨᱮᱢ ᱵᱟᱲᱟᱭᱟ? ᱤᱧ ᱛᱤᱱᱟᱹᱜ ᱩᱠᱩ ᱩᱠᱩ ᱛᱮᱧ ᱚᱰᱚᱠ ᱠᱟᱱᱟ ᱯᱟᱹᱪᱨᱤ ᱫᱚᱱ ᱠᱟᱛᱮ᱾ ᱟᱯᱮ ᱨᱮᱱ ᱥᱤᱠᱩᱨᱤᱴᱤ ᱫᱚ ᱚᱠᱟ ᱨᱮᱠᱚ ᱛᱟᱦᱮᱸ ᱠᱟᱱᱟ? ᱩᱱᱠᱩ ᱫᱚ ᱟᱠᱚ ᱟᱠᱚ ᱰᱤᱭᱩᱴᱤᱭᱟ, ᱩᱱᱠᱩ ᱫᱚ ᱵᱟᱠᱚ ᱧᱮᱞ ᱟᱠᱟᱫᱤᱧᱟ᱾ ᱯᱟᱹᱪᱨᱤ ᱫᱚᱱ ᱠᱟᱛᱮᱧ ᱦᱮᱡ ᱟᱠᱟᱱᱟ ᱯᱟᱨᱟ᱾ ᱟᱢ ᱵᱟᱵᱟ ᱦᱚᱸ ᱰᱤᱭᱩᱴᱤ ᱩᱴᱷᱟᱹᱣ ᱟᱠᱟᱱᱟ? ᱦᱳᱭ᱾ ᱟᱢ ᱟᱭᱳ ᱦᱚᱸ ᱰᱤᱭᱩᱴᱤ? ᱦᱚᱸ, ᱩᱱᱠᱤᱱ ᱪᱟᱹᱠᱨᱤ᱾ ᱡᱚᱛᱚ ᱜᱮ ᱰᱤᱭᱩᱴᱤ ᱵᱟ? ᱯᱩᱨᱟᱹ ᱵᱤᱡᱤ ᱦᱚᱲ ᱟᱞᱮ ᱫᱚ᱾ ᱚ ᱦᱚ ᱦᱚ᱾ ᱦᱳᱭ, ᱚᱱᱟ ᱢᱟᱧ ᱵᱟᱰᱟᱭ ᱜᱮ᱾ ᱵᱟᱰᱟᱭ ᱜᱤᱭᱟᱹᱧ ᱵᱷᱟᱜᱮ ᱴᱷᱤᱠ, ᱡᱟᱦᱟᱸ ᱛᱤᱥ ᱠᱷᱚᱡ, ᱢᱟᱱᱮ, ᱱᱚᱰᱮ ᱠᱷᱚᱡ ᱟᱯᱮ ᱚᱲᱟᱜ ᱨᱮ ᱢᱟᱲᱟᱝ ᱢᱟ ᱜᱩᱛᱤᱧ ᱛᱟᱦᱮᱸ ᱠᱟᱱᱟ᱾ ᱦᱳᱭ, ᱦᱳᱭ᱾ ᱢᱟᱱᱮ, ᱜᱩᱛᱤ ᱱᱚᱜᱼᱚᱭ ᱦᱟᱸᱜ ᱢᱤᱫ ᱥᱮᱨᱢᱟ ᱦᱩᱭᱱᱟ, ᱵᱟᱹᱱᱩᱜ ᱠᱟᱫᱤᱧᱟ᱾ ᱨᱤᱴᱟᱭᱟᱨ ᱠᱟᱱᱟ᱾ ᱚᱰᱚᱠ ᱠᱟᱫᱤᱧᱟ ᱠᱚ, ᱟᱞᱟᱝᱟᱜ ᱠᱟᱛᱷᱟ ᱠᱚ ᱴᱷᱤᱠᱟᱹ ᱠᱮᱫ ᱠᱷᱟᱹᱛᱤᱨ ᱛᱮ ᱥᱮ ᱤᱧ ᱫᱚ ᱟᱢ ᱵᱟᱵᱟᱭ ᱛᱷᱟᱯᱟ ᱠᱤᱫᱤᱧᱟᱭ ᱛᱚ᱾ ᱚᱱᱟ ᱛᱮᱜᱮ ᱛᱚ ᱩᱠᱩ ᱩᱠᱩ ᱛᱮᱢᱟᱧ ᱦᱤᱡᱩᱜ ᱠᱟᱱ, ᱥᱟᱢᱱᱟ ᱛᱮᱧ ᱦᱤᱡᱩᱜᱼᱟ, ᱤᱧ ᱦᱤᱞᱳᱜ ᱠᱷᱚᱡ, ᱤᱧ ᱦᱤᱞᱳᱜ ᱠᱷᱚᱡ ᱵᱟᱹᱧ ᱥᱮᱱᱚᱜ ᱠᱟᱱᱟ ᱚᱱᱛᱮ, ᱧᱮᱞ ᱧᱟᱢᱤᱧᱟ ᱡᱩᱫᱤ ᱴᱷᱩ ᱜᱚᱡ ᱜᱚᱫ ᱠᱟᱹᱧᱟᱭ᱾ ᱟᱢ ᱵᱟᱵᱟᱣᱟᱜ ᱢᱟ ᱵᱟᱱᱫᱩᱠ ᱦᱚᱸ ᱢᱮᱱᱟᱜᱼᱟ᱾ ᱢᱮᱱᱟᱜ ᱛᱟᱭ ᱵᱟ ᱪᱮᱛᱟ᱾ ᱟᱹᱰᱤ ᱠᱚᱥᱴᱚ ᱛᱤᱧ ᱯᱚᱴᱟᱣ ᱞᱮᱫ ᱢᱮᱭᱟ, ᱯᱚᱴᱟᱣ ᱢᱟ ᱵᱩᱡᱷᱟᱹᱣ᱾ ᱦᱳᱭ, ᱤᱧ ᱠᱩᱥᱤᱭᱟᱜ ᱢᱮᱛᱮᱧ ᱯᱚᱴᱟᱣᱮᱱᱟ, ᱵᱟᱠᱷᱟᱱ ᱟᱯᱮ ᱞᱮᱠᱟᱱ ᱠᱚᱲᱟ ᱠᱚᱴᱷᱮᱱ ᱫᱚ ᱦᱳᱭ, ᱦᱳᱭ, ᱚᱱᱟ ᱢᱟᱧ ᱵᱟᱲᱟᱭᱟ᱾ ᱤᱧ ᱫᱚ ᱦᱚᱲ ᱫᱚᱧ ᱵᱮᱥ ᱜᱮᱭᱟ, ᱵᱩᱡᱷᱟᱹᱣ᱾ ᱠᱷᱟᱹᱞᱤ ᱨᱮᱸᱜᱮᱡ ᱜᱮᱥᱮᱧ ᱨᱮᱸᱜᱮᱡᱼᱟ, ᱜᱩᱛᱤ ᱜᱮᱥᱮᱧ ᱛᱟᱦᱮᱸ ᱠᱟᱱᱟ᱾ ᱵᱩᱡᱷᱟᱹᱣ ᱥᱮ? ᱦᱮᱸ, ᱪᱮᱫ ᱪᱤᱠᱟᱹᱭᱮᱱᱟ? ᱟᱫᱚ ᱚᱱᱮ ᱦᱟᱸᱜ ᱤᱫᱤ ᱠᱟᱛᱷᱟ᱾ ᱤᱫᱤ ᱢᱟᱧ ᱤᱫᱤ ᱢᱮᱭᱟ, ᱵᱩᱡᱷᱟᱹᱣ᱾ ᱟᱫᱚ ᱤᱧ ᱪᱮᱫ ᱤᱧ ᱞᱟᱹᱭᱮᱫ ᱛᱟᱦᱮᱸᱜᱼᱟ? ᱪᱮᱫ? ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱜᱼᱟ᱾ ᱪᱮᱫ? ᱟᱫᱚ ᱢᱟᱲᱟᱝ ᱢᱤᱫᱴᱟᱝ ᱵᱤᱡᱽᱱᱮᱥ ᱤᱧ ᱛᱤᱸᱜᱩ᱾ ᱵᱮᱥᱚᱜᱚᱜᱼᱟ ᱥᱮ ᱵᱟᱝᱟ ᱢᱟᱥᱮ? ᱦᱚᱸ, ᱱᱟᱯᱟᱭ ᱠᱚᱜ ᱜᱮᱭᱟ᱾ ᱵᱮᱥᱚᱜᱚᱜᱼᱟ ᱥᱮ? ᱦᱳᱭ, ᱵᱤᱡᱽᱱᱮᱥ᱾ ᱢᱟᱲᱟᱝ ᱵᱤᱡᱽᱱᱮᱥ ᱢᱟᱲᱟᱝ ᱤᱧ ᱛᱤᱸᱜᱩᱭᱟ, ᱤᱱᱟᱹ ᱯᱚᱨᱮ ᱟᱢ ᱡᱩᱫᱤ ᱵᱟᱹᱦᱩ ᱠᱟᱛᱮᱧ ᱤᱫᱤ ᱢᱮᱭᱟ, ᱟᱢ ᱵᱟᱵᱟ ᱦᱚᱸ ᱛᱟᱭᱚᱢ ᱵᱤᱫᱟᱹᱞ ᱨᱮᱵᱮᱱᱟᱭ, ᱵᱟᱝᱟ ᱡᱟᱹᱦᱩ ᱡᱟᱶᱟᱭᱟᱜ ᱢᱮᱱᱟᱜ ᱛᱟᱭᱟ᱾ ᱡᱟᱶᱟᱭᱟᱜ ᱢᱮᱱᱟᱜ ᱛᱟᱭᱟ, ᱵᱤᱡᱽᱱᱮᱥ ᱮᱜᱼᱟᱭ ᱡᱟᱦᱟᱱᱟᱜ ᱜᱮ᱾ ᱟᱡᱟᱜ ᱠᱟᱴᱟ ᱛᱮᱜᱮ ᱛᱤᱸᱜᱩ ᱟᱠᱟᱱᱟᱭ, ᱟᱡ ᱵᱟᱵᱟᱣᱟᱜ ᱡᱟᱸᱜᱟ ᱵᱟᱠᱷᱟᱡ ᱟᱡ ᱫᱟᱫᱟᱣᱟᱜ ᱡᱟᱸᱜᱟ ᱠᱚᱫᱚ ᱵᱟᱭ ᱞᱟᱴᱷᱟ ᱠᱟᱣᱱᱟ᱾ ᱦᱳᱭ᱾ ᱥᱮ ᱵᱟᱝ? ᱚᱱᱟ ᱦᱳᱭ᱾ ᱚᱱᱟ ᱠᱟᱛᱷᱟ ᱜᱤᱧ ᱞᱟᱹᱭᱮᱜᱼᱟ, ᱟᱫᱚ ᱵᱤᱡᱽᱱᱮᱥ ᱢᱟ ᱵᱤᱡᱽᱱᱮᱥ ᱦᱩᱭᱩᱜᱼᱟ, ᱟᱫᱚ ᱵᱤᱡᱽᱱᱮᱥ ᱵᱟᱠᱷᱨᱟ ᱫᱚ ᱦᱟᱸᱜ ᱴᱟᱠᱟ ᱫᱚᱨᱠᱟᱨᱚᱜᱼᱟ᱾ ᱦᱳᱭ, ᱴᱟᱠᱟ᱾ ᱦᱳᱭ, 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 ᱴᱟᱠᱟ ᱫᱚᱨᱠᱟᱨᱚᱜᱼᱟ᱾ ᱦᱳᱭ᱾ ᱛᱚᱵᱮ? ᱛᱚᱵᱮ ᱵᱮᱝᱠ ᱠᱷᱚᱡ ᱞᱳᱱ ᱠᱚᱦᱚᱸ ᱠᱚ ᱮᱢᱚᱜ ᱜᱮᱭᱟ᱾ ᱮᱢᱚᱜ ᱜᱮᱭᱟ ᱠᱚ᱾ ᱟᱫᱚ ᱟᱵᱚ ᱞᱮᱠᱟᱱ ᱦᱚᱲ ᱫᱚ ᱵᱟᱠᱚ ᱮᱢᱟ ᱠᱚᱣᱟ, ᱵᱩᱡᱷᱟᱹᱣ ᱥᱮ? ᱟᱵᱚ ᱞᱮᱠᱟᱱ ᱦᱚᱲ? ᱢᱟᱱᱮ ᱤᱧ ᱞᱮᱠᱟᱱ ᱠᱚ, ᱢᱟᱱᱮ ᱡᱟᱦᱟᱸᱭ ᱠᱚ ᱪᱟᱹᱠᱨᱤ ᱠᱟᱜᱼᱟ ᱩᱱᱠᱩ ᱠᱚ ᱮᱢᱟ ᱠᱚᱣᱟ᱾ ᱟᱫᱚ ᱤᱧ ᱪᱮᱫ ᱤᱧ ᱞᱟᱹᱭᱮᱜᱼᱟ, ᱦᱮᱸ? ᱦᱮᱸ᱾ ᱵᱤᱡᱽᱱᱮᱥ ᱢᱟ ᱥᱟᱱᱟᱧ ᱠᱟᱱᱟ, ᱡᱟᱹᱥᱛᱤ ᱫᱚ ᱵᱟᱝᱟ, 50 ᱴᱟᱠᱟ ᱜᱟᱱ, ᱤᱭᱟᱹ ᱵᱟᱝᱟ, 50 ᱴᱟᱠᱟ ᱫᱚ ᱵᱟᱝᱟ, 50,000 ᱜᱟᱱ ᱡᱩᱫᱤ ᱵᱤᱡᱽᱱᱮᱥ ᱵᱟᱠᱷᱨᱟᱢ ᱮᱢ ᱠᱤᱧᱟ, ᱠᱷᱟᱹᱞᱤ ᱵᱤᱡᱽᱱᱮᱥ ᱥᱴᱟᱨᱴ ᱥᱚᱸᱜᱮ ᱜᱤᱧ ᱤᱫᱤ ᱠᱮᱢᱟ ᱦᱩᱱᱟᱹᱝ᱾ ᱥᱟᱹᱨᱤ? ᱟᱪᱪᱷᱟ᱾ ᱟᱢᱟᱜ ᱮᱠᱟᱣᱩᱱᱴ ᱨᱮᱢᱟ ᱢᱤᱫ ᱫᱤᱱᱤᱧ ᱧᱮᱞ ᱞᱮᱜᱼᱟ, 12 ᱞᱟᱠᱷ ᱥᱮ ᱛᱤᱱᱟᱹᱜ ᱛᱟᱦᱮᱸ ᱠᱟᱱᱟ᱾ ᱦᱳᱭ, ᱤᱧ ᱵᱟᱵᱟ ᱤᱧᱟᱹᱜ ᱮᱠᱟᱣᱩᱱᱴ ᱛᱮ ᱵᱷᱮᱡᱟ ᱟᱠᱟᱫᱼᱟᱭ᱾ ᱦᱳᱭ, 12 ᱞᱟᱠᱷ ᱴᱟᱠᱟ ᱠᱷᱚᱡ, ᱦᱳᱭ, 50,000 ᱜᱟᱱᱮᱢ ᱤᱢᱟᱹᱧ ᱨᱮᱦᱚᱸ ᱵᱤᱡᱽᱱᱮᱥ ᱤᱧ ᱛᱤᱸᱜᱩ ᱠᱮᱭᱟ ᱦᱩᱱᱟᱹᱝ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱟᱨᱦᱚᱸ ᱤᱧ ᱵᱟᱵᱟ ᱛᱟᱹᱠᱤᱱ ᱵᱤᱱ ᱵᱟᱲᱟᱭ ᱧᱟᱢ᱾ ᱵᱟᱲᱟᱭ ᱠᱷᱟᱱ ᱫᱚ ᱞᱟᱹᱭ ᱢᱮ, ᱠᱷᱚᱨᱪᱚ ᱠᱮᱜ ᱟᱹᱧ᱾ ᱵᱟᱨᱛᱷᱰᱮᱧ ᱪᱟᱞᱟᱣ ᱞᱮᱱᱟ, ᱜᱤᱯᱷᱴ ᱢᱤᱫᱴᱟᱝ ᱤᱧ ᱤᱫᱤ ᱠᱮᱜᱼᱟ 25,000 ᱴᱟᱠᱟ ᱨᱮᱱᱟᱜ, ᱟᱨ ᱢᱤᱫ ᱫᱤᱱ ᱫᱚ ᱯᱟᱨᱴᱤ ᱠᱮᱜᱼᱟ ᱞᱮ 25,000᱾ ᱟᱢᱟᱜ ᱥᱟᱸᱜᱮ ᱥᱟᱝ ᱛᱮᱜᱮ, ᱥᱟᱸᱜᱮ ᱥᱟᱝ ᱦᱤᱥᱟᱹᱵ᱾ ᱟᱞᱮ ᱫᱚ ᱯᱟᱨᱴᱤ ᱫᱚ 500 ᱛᱮᱞᱮ ᱯᱟᱨᱴᱤᱭᱟ, ᱟᱢ ᱫᱚ 50,000 ᱜᱟᱱᱮᱢ ᱞᱟᱹᱭ ᱨᱮᱦᱚᱸ ᱜᱟᱱᱚᱜ ᱜᱮᱭᱟ᱾ ᱦᱳᱭ, ᱟᱞᱮ ᱫᱚ ᱚᱱᱠᱟ ᱜᱮᱞᱮ ᱯᱟᱨᱴᱤᱭᱟ, ᱟᱹᱰᱤ ᱢᱟᱨᱟᱝ ᱢᱟᱨᱟᱝ ᱦᱳᱴᱮᱞ ᱞᱮ ᱪᱟᱞᱟᱜᱼᱟ᱾ ᱦᱳᱭ᱾ ᱟᱫᱚ ᱪᱮᱫ ᱮᱢ ᱞᱟᱹᱭᱮᱜᱼᱟ, 50,000 ᱴᱟᱠᱟᱢ ᱤᱢᱟᱹᱧᱟ ᱥᱮ ᱵᱟᱝ? ᱦᱳᱭ᱾ ᱯᱷᱳᱱ ᱯᱮ ᱠᱚ ᱦᱮᱱᱟᱜ ᱛᱤᱧᱟ᱾ ᱯᱷᱳᱱ ᱯᱮ ᱢᱮᱱᱟᱜ ᱛᱟᱢᱟ? ᱯᱷᱳᱱ ᱯᱮ ᱠᱚ ᱢᱳᱵᱟᱭᱤᱞ ᱨᱮ ᱦᱮᱱᱟᱜ ᱛᱤᱧᱟ᱾ ᱯᱷᱳᱱ ᱯᱮ ᱠᱚᱧ, ᱚᱱᱟ ᱦᱳᱣᱟᱴᱥᱚᱯ ᱱᱚᱢᱵᱚᱨ ᱦᱚᱸ ᱚᱱᱟ ᱜᱮᱛᱤᱧ᱾ ᱚᱱᱟ ᱜᱮᱛᱟᱢ ᱛᱚ? ᱦᱳᱭ, ᱚᱱᱟ ᱨᱮᱜᱮ ᱯᱷᱳᱱ ᱯᱮ ᱠᱚ᱾ ᱟᱪᱪᱷᱟ, ᱴᱷᱤᱠ ᱜᱮᱭᱟ, ᱟᱢ ᱥᱚᱛᱚᱨᱮᱢ ᱞᱟᱹᱭᱮᱜᱼᱟ, ᱠᱩᱥᱤᱭᱟᱹᱧ ᱠᱟᱱᱟᱢ, ᱤᱫᱤᱧ ᱜᱮᱭᱟᱢ ᱛᱚ? ᱤᱫᱤ ᱩᱛᱟᱹᱨ ᱢᱤᱭᱟᱹᱧ, ᱠᱷᱟᱹᱞᱤ ᱵᱤᱡᱽᱱᱮᱥ ᱤᱧ ᱛᱤᱸᱜᱩ ᱞᱮᱠᱷᱟᱱ ᱜᱤᱧ ᱤᱫᱤ ᱩᱛᱟᱹᱨ ᱢᱮᱭᱟ᱾ ᱟᱪᱪᱷᱟ, ᱴᱷᱤᱠ ᱜᱮᱭᱟ, ᱵᱤᱥᱣᱟᱥ ᱠᱟᱛᱮᱧ ᱮᱢᱟᱢ ᱠᱟᱱᱟ, ᱧᱮᱞ ᱢᱮ, ᱟᱞᱚᱢ ᱵᱤᱥᱣᱟᱥ ᱜᱷᱟᱛᱟ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱴᱨᱟᱱᱥᱯᱷᱟᱨᱟᱹᱧ ᱢᱮ, ᱦᱮᱸ? ᱴᱨᱟᱱᱥᱯᱷᱟᱨᱟᱢ ᱠᱟᱱᱟ, ᱦᱮᱸ? ᱦᱮᱸ᱾ ᱚᱱᱟ ᱱᱚᱢᱵᱚᱨ ᱜᱮᱛᱟᱢ ᱫᱚ? ᱦᱳᱭ, ᱚᱱᱟ ᱜᱮ, ᱱᱤᱛ ᱜᱮ ᱢᱟ᱾ ᱟᱪᱪᱷᱟ, 50,000 ᱴᱟᱠᱟ, ᱦᱮᱸ? ᱦᱮᱸ᱾ ᱟᱨ ᱤᱭᱟᱹ ᱦᱳᱴᱮᱞ ᱨᱮ ᱦᱟᱸᱜ ᱤᱧ ᱡᱚᱢ ᱛᱟᱨᱟᱭᱟ ᱟᱨ 100 ᱴᱟᱠᱟ ᱜᱟᱱ ᱡᱟᱹᱥᱛᱤ ᱵᱷᱮᱡᱟ ᱠᱟᱜ ᱢᱮ᱾ ᱟᱨᱮ ᱴᱷᱤᱠ ᱜᱮᱭᱟ, ᱟᱢ ᱡᱚᱠᱷᱚᱱᱮᱢ ᱠᱚᱭᱤᱧ ᱠᱟᱱᱟ 50,100, ᱦᱮᱸ? ᱦᱳᱭ, 50,100᱾ ᱦᱚᱸ, ᱪᱟᱞᱟᱣ ᱮᱱᱟ, ᱧᱮᱞ ᱢᱮ᱾ ᱦᱩᱭᱱᱟ, ᱦᱮᱸ? ᱦᱳᱭ᱾ ᱦᱳᱭ, ᱥᱟᱠᱥᱮᱥ᱾ ᱴᱷᱤᱠ ᱜᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱨᱦᱚᱸ ᱚᱠᱚᱭ ᱠᱚᱠᱚ ᱧᱮᱞᱤᱧᱟ ᱫᱩ ᱨᱩᱣᱟᱹᱲ ᱢᱮ, ᱦᱮᱸ? ᱯᱷᱳᱱᱟᱹᱧ ᱦᱟᱸᱜ ᱫᱷᱤᱱᱟᱹᱝ, ᱦᱮᱸ? ᱟᱪᱪᱷᱟ, ᱴᱷᱤᱠ ᱜᱮᱭᱟ᱾ ᱦᱚᱸ᱾ ᱱᱤᱛᱚᱜ ᱚᱠᱟ ᱥᱮᱫ ᱠᱟᱛᱮᱧ ᱪᱟᱞᱟᱜᱼᱟ ᱢᱟᱥᱮ, ᱟᱨᱦᱚᱸ ᱯᱟᱹᱪᱨᱤ ᱜᱮ ᱵᱚᱞᱚᱱ ᱦᱩᱭᱟᱹᱧᱟ᱾ ᱴᱷᱤᱠ᱾ ᱢᱟ, ᱦᱮᱸ? ᱦᱚᱸ, ᱢᱟ᱾ ᱦᱚᱸ᱾ ᱜᱟᱱ ᱮᱱᱟ᱾ ᱵᱤᱡᱽᱱᱮᱥ ᱤᱧ ᱛᱤᱸᱜᱩᱭᱟ, ᱴᱷᱤᱠ᱾ ᱦᱟᱯᱮᱧ ᱪᱟᱞᱟᱣ ᱞᱮᱱ᱾ ᱪᱮᱫ? ᱭᱟ ᱵᱟᱹᱵᱩ ᱨᱩᱣᱟᱹᱲ ᱦᱮᱡ ᱮᱱᱟ, ᱦᱮᱱᱟᱝ ᱵᱟᱭ ᱛᱟᱦᱮᱸ ᱠᱟᱱ ᱫᱚ᱾ ᱵᱟᱭ ᱛᱟᱦᱮᱸ ᱠᱟᱱᱟ᱾ ᱦᱮᱡ ᱮᱱᱟ ᱥᱮ ᱵᱟᱝ? ᱵᱟᱭ ᱦᱮᱡ ᱠᱟᱱᱟ ᱩᱱᱤ ᱫᱚ᱾ ᱵᱟᱭ ᱦᱮᱡ ᱠᱟᱱᱟ? ᱦᱚᱸ᱾ ᱭᱟ ᱢᱟ, ᱚᱠᱟᱛᱮ ᱪᱟᱞᱟᱣ ᱮᱱᱟ? ᱵᱟᱭ ᱞᱟᱹᱭ ᱦᱚᱴᱚ ᱠᱟᱜ ᱢᱮ᱾ ᱵᱟᱭ ᱞᱟᱹᱭ ᱦᱚᱴᱚ ᱠᱟᱜ ᱢᱮ ᱩᱱᱤ ᱫᱚ᱾ ᱭᱟ ᱢᱟ, ᱭᱟ ᱵᱟᱝ, ᱫᱟᱜ ᱟᱸᱡᱮᱫ ᱟᱠᱟᱱᱟ ᱵᱟᱲᱟᱭᱟᱢ᱾ ᱚᱸᱰᱮᱧ ᱧᱮᱞ ᱯᱚᱨᱚᱠ ᱵᱟᱲᱟ ᱠᱮᱫ, ᱯᱩᱨᱟᱹ ᱦᱟᱹᱠᱩ ᱠᱚ ᱫᱚᱱᱮᱜᱼᱟ, ᱢᱟᱱᱮ ᱡᱷᱤᱢᱨᱤ ᱞᱤᱧ ᱤᱫᱤ ᱠᱮᱭᱟ ᱦᱩᱱᱟᱹᱝ, ᱚᱸᱰᱮ ᱜᱷᱟᱹᱴᱤ ᱵᱮᱱᱟᱣ ᱦᱩᱭᱩᱜᱼᱟ᱾ ᱚᱱᱟ ᱪᱟᱠᱮ ᱠᱚᱨᱮ ᱵᱟᱨᱭᱟ ᱯᱮᱭᱟ ᱫᱚᱦᱚ ᱦᱩᱭᱩᱜᱼᱟ᱾ ᱦᱚᱸ, ᱦᱚᱸ᱾ ᱩᱱᱤ ᱵᱟᱭ ᱦᱮᱡ ᱟᱠᱟᱱᱟ, ᱚᱠᱟ ᱫᱷᱟᱨᱮ ᱨᱮ ᱪᱟᱞᱟᱣ ᱟᱠᱟᱱ? ᱭᱟ, ᱟᱫᱚ ᱛᱟᱨᱟᱥᱤᱧᱚᱜ ᱠᱟᱱ ᱨᱮᱦᱚᱸ ᱵᱟᱭ ᱦᱮᱡ ᱟᱠᱟᱱᱟ᱾ ᱛᱤᱠᱤᱱ ᱵᱟᱭ ᱦᱮᱡ ᱟᱠᱟᱱᱟ ᱯᱟᱨᱟ? ᱛᱤᱠᱤᱱ ᱢᱟ ᱵᱟᱹᱱᱩᱜ ᱮᱭᱟ᱾ ᱩᱰᱩᱠ ᱠᱟᱱᱟ, ᱩᱰᱩᱠ ᱠᱟᱱᱟ ᱩᱱᱤ ᱢᱟ᱾ ᱭᱟ, ᱟᱫᱚ ᱚᱠᱚᱭ ᱤᱫᱤᱭᱟ? ᱪᱚᱞᱚ ᱛᱚᱵᱮ ᱟᱢ ᱜᱚᱲᱚ ᱟᱹᱧ ᱢᱮ ᱪᱚ᱾ ᱪᱚ ᱛᱟᱦᱞᱮ ᱠᱷᱟᱱ᱾ ᱟᱢ ᱭᱟ ᱠᱟᱹᱡ ᱪᱟᱞᱟᱝ ᱦᱚᱸ ᱵᱟᱢ ᱢᱮᱛᱟᱭ ᱫᱚ ᱩᱱᱤ ᱢᱟ᱾ ᱪᱮᱫ ᱮᱢ ᱢᱮᱛᱟᱭᱟ ᱟᱫᱚ? ᱪᱮᱫ ᱮᱢ ᱢᱮᱛᱟᱭᱟ ᱟᱫᱚ? ᱢᱟᱱᱮ ᱡᱮ ᱡᱟᱦᱟᱸ ᱛᱮᱢ ᱪᱟᱞᱟᱜ ᱠᱟᱱᱟ, ᱮ ᱵᱟᱹᱵᱩ, ᱦᱟᱯᱮ ᱥᱮ, ᱚᱠᱟᱛᱮᱢ ᱪᱟᱞᱟᱜ ᱠᱟᱱᱟ, ᱟᱞᱚᱢ ᱪᱟᱞᱟᱜᱼᱟ, ᱟᱢ ᱵᱟᱵᱟ ᱯᱟᱞᱮ ᱡᱟᱦᱟᱱᱟᱜ ᱠᱟᱹᱢᱤ ᱠᱚ ᱵᱷᱮᱡᱟ ᱢᱮ, ᱤᱱᱟᱹ ᱵᱟᱢ ᱢᱮᱱ ᱫᱟᱲᱮᱭᱟᱜᱼᱟ᱾ ᱮᱸᱜᱟᱛ ᱟᱠᱟᱱᱟᱢ ᱟᱢ ᱫᱚ᱾ ᱦᱚᱲ ᱢᱟ ᱵᱟᱠᱚ ᱮᱸᱜᱟᱛ ᱟᱠᱟᱱᱟ᱾ ᱪᱚᱞᱚ ᱟᱢ ᱜᱮ ᱥᱚᱡᱷᱮ ᱢᱮ ᱪᱚ, ᱤᱧ ᱚᱸᱰᱮ ᱪᱟᱠᱮ ᱛᱩᱞ ᱢᱮ, ᱤᱧ ᱮᱢᱟᱜ ᱟᱢ ᱠᱟᱱᱟ᱾ ᱦᱮᱸ, ᱪᱚ ᱛᱟᱦᱞᱮ ᱠᱷᱟᱱ᱾ ᱪᱚᱞᱚ᱾ ᱵᱩᱡᱷᱟᱹᱣ ᱠᱮᱜ ᱟᱢ ᱠᱩᱱᱤ? ᱦᱮᱸ᱾ ᱱᱚᱜᱼᱚᱭ ᱱᱚᱣᱟ ᱜᱮ ᱛᱟᱞᱮ ᱟᱞᱮ ᱚᱲᱟᱜ ᱫᱚ᱾ ᱦᱚᱸ, ᱱᱚᱣᱟ ᱜᱮ ᱛᱟᱯᱮ ᱚᱲᱟᱜ ᱫᱚ? ᱟᱫᱚ ᱟᱹᱰᱤ ᱪᱚᱨᱚᱠ ᱚᱲᱟᱜ ᱫᱚ᱾ ᱠᱩᱥᱤᱭᱟᱜ ᱠᱟᱱᱟᱢ ᱛᱚ? ᱦᱳᱭ, ᱤᱧ ᱫᱚ ᱫᱚᱢᱮᱧ ᱠᱩᱥᱤᱭᱟᱠᱟᱜᱼᱟ᱾ ᱴᱷᱤᱠ ᱜᱮᱭᱟ ᱛᱚᱵᱮ᱾ ᱵᱟᱢ ᱧᱩᱨᱩᱜᱼᱟ ᱛᱚ? ᱵᱟᱝᱟ, ᱪᱮᱫᱟᱜ ᱞᱟᱹᱜᱤᱫ ᱧᱩᱨᱩᱜᱼᱟ? ᱦᱳᱭ, ᱟᱞᱚᱢ ᱧᱩᱨᱩᱜᱼᱟ, ᱦᱮᱸ? ᱦᱳᱭ᱾ ᱥᱩᱫᱷᱟᱹᱭ ᱫᱤᱱ ᱵᱟᱠᱷᱨᱟᱧ ᱟᱹᱜᱩ ᱥᱟᱹᱨᱤ ᱩᱛᱟᱹᱨ ᱠᱟᱜ ᱢᱮ᱾ ᱦᱚᱸ᱾ ᱱᱚᱸᱰᱮ ᱠᱷᱚᱡ ᱟᱞᱚᱢ ᱧᱩᱨᱩᱜᱼᱟ᱾ ᱵᱟᱝᱟ, ᱵᱟᱹᱧ ᱧᱩᱨᱩᱜᱼᱟ᱾ ᱛᱮᱦᱮᱧ ᱠᱷᱚᱡ ᱫᱚ ᱱᱟᱣᱟ ᱡᱤᱵᱚᱱ ᱞᱟᱝ ᱥᱴᱟᱨᱴ ᱠᱮᱜᱼᱟ᱾ ᱦᱚᱸ᱾ ᱥᱚᱝᱥᱟᱨ ᱞᱟᱝ ᱵᱮᱱᱟᱣᱟ᱾ ᱵᱮᱱᱟᱣᱟ, ᱦᱚᱸ᱾ ᱦᱳᱭ᱾ ᱟᱞᱟᱝ ᱡᱩᱫᱤ ᱴᱷᱤᱠ ᱞᱟᱝ ᱛᱟᱦᱮᱱᱟ, ᱥᱚᱝᱥᱟᱨ ᱜᱟᱹᱰᱤ ᱚᱱᱠᱟ ᱜᱮᱭ ᱫᱟᱹᱲᱟ᱾ ᱦᱚᱸ᱾ ᱦᱩᱭᱱᱟ? ᱦᱳᱭ᱾ ᱟᱞᱚᱢ ᱵᱟᱹᱜᱤ ᱦᱚᱴᱚᱣᱟᱹᱧᱟ, ᱫᱩᱠ ᱠᱚᱥᱴᱚ ᱨᱮ ᱡᱟᱦᱟᱸ ᱛᱤᱱᱟᱹᱜ ᱦᱟᱨᱠᱮᱛ ᱥᱟᱥᱮᱛ ᱦᱤᱡᱩᱜ ᱨᱮᱦᱚᱸ᱾ ᱵᱟᱝᱟ, ᱪᱮᱫᱟᱜ ᱤᱧ ᱵᱟᱹᱜᱤᱭᱟᱢᱟ? ᱦᱳᱭ, ᱠᱩᱥᱤ ᱠᱟᱛᱮ ᱜᱤᱧ ᱦᱮᱡ ᱟᱠᱟᱱ ᱫᱚ᱾ ᱦᱳᱭ᱾ ᱠᱩᱥᱤ ᱨᱟᱹᱥᱠᱟᱹ ᱨᱮᱞᱟᱝ ᱛᱟᱦᱮᱱᱟ᱾ ᱦᱚᱸ᱾ ᱤᱧ ᱡᱟᱦᱟᱸᱧ ᱡᱚᱢᱟ, ᱚᱱᱟᱜᱤᱧ ᱮᱢᱟᱢᱟ᱾ ᱦᱚᱸ, ᱦᱮᱸ? ᱦᱚᱸ᱾ ᱦᱟᱯᱮ ᱤᱧ ᱵᱟᱵᱟ ᱛᱤᱠᱤᱱ ᱠᱟᱹᱴᱤᱡ ᱤᱧ ᱦᱚᱦᱚ ᱟᱹᱠᱤᱱ ᱜᱮ᱾ ᱦᱳᱭ, ᱢᱟ, ᱦᱚᱦᱚ ᱧᱚᱜ ᱟᱢ ᱜᱮ ᱧᱮᱞ ᱧᱚᱜ ᱢᱮᱭᱟ, ᱵᱩᱡᱷᱟᱹᱣ? ᱵᱟᱱᱟ ᱦᱚᱲ ᱜᱮ ᱟᱭᱳ ᱵᱟᱵᱟ ᱢᱮᱱᱟᱜ ᱠᱤᱱᱟ ᱥᱮ? ᱮ ᱵᱟ! ᱮ ᱭᱳ! ᱚᱰᱚᱠ ᱧᱚᱜ ᱞᱮᱱ ᱵᱤᱱ ᱥᱮ᱾ ᱮ ᱵᱟ! ᱢᱮᱱᱟᱜ ᱠᱤᱱᱟ, ᱚᱲᱟᱜ ᱨᱮᱜᱮ ᱦᱟᱸᱜ ᱢᱮᱱᱟᱜ ᱠᱤᱱᱟ᱾ ᱭᱟ, ᱪᱮᱫ ᱚᱱᱠᱟ ᱫᱚᱢ ᱜᱟᱨᱡᱟᱜ ᱠᱟᱱᱟ? ᱦᱮᱸ? ᱪᱮᱫ ᱮᱢ ᱜᱟᱨᱡᱟᱜ ᱠᱟᱱᱟ? ᱮ ᱵᱟ! ᱦᱮᱸ᱾ ᱢᱮᱱᱟᱜ ᱵᱤᱱ ᱜᱮᱭᱟ ᱵᱟᱱᱟ ᱦᱚᱲ ᱜᱮ? ᱢᱮᱱᱟᱜ ᱞᱤᱧ ᱜᱮᱭᱟ, ᱦᱮᱱᱟ ᱠᱷᱚᱱᱟᱜ ᱞᱤᱧ ᱯᱟᱱᱛᱮ ᱮᱢᱟ ᱥᱟᱲᱟ, ᱤᱫᱤ ᱢᱤᱭᱟᱹᱧ ᱢᱤᱫᱴᱮᱱ ᱦᱟᱱᱮ ᱡᱷᱤᱢᱨᱤ ᱚᱲᱟᱜ, ᱚᱸᱰᱮ ᱪᱟᱠᱮ ᱞᱟᱝ ᱢᱟᱜᱟ᱾ ᱚ ᱦᱚᱸ᱾ ᱚᱸᱰᱮ ᱡᱷᱤᱢᱨᱤ ᱚᱲᱟᱜ ᱢᱟᱱᱮ ᱦᱟᱹᱠᱩ ᱠᱚ ᱫᱚᱱᱮᱜᱼᱟ᱾ ᱚᱱᱟ ᱞᱟᱹᱜᱤᱫ ᱠᱷᱮᱭᱟᱞ ᱫᱚ ᱢᱟ ᱠᱷᱟᱹᱞᱤ ᱟᱢ ᱵᱟᱭ ᱦᱚᱸ ᱵᱟᱢ ᱞᱟᱹᱭ ᱦᱚᱴᱚᱣᱟᱭ ᱠᱟᱱᱟ ᱚᱠᱟᱨᱮᱢ ᱪᱟᱞᱟᱜ ᱠᱟᱱᱟ᱾ ᱦᱮᱸ, ᱴᱷᱤᱠ ᱜᱮᱭᱟ, ᱟᱫᱚ ᱟᱹᱰᱤ ᱢᱟᱨᱟᱝ ᱠᱟᱹᱢᱤ ᱨᱤᱧ ᱪᱟᱞᱟᱣ ᱞᱮᱱᱟ ᱥᱮ᱾ ᱟᱹᱰᱤ ᱢᱟᱨᱟᱝ ᱪᱮᱫ ᱚᱱᱠᱟ ᱫᱚ ᱪᱮᱫ ᱠᱟᱹᱢᱤᱭᱟᱢ ᱚᱱᱠᱟ ᱫᱚ ᱯᱟᱲᱟᱜ ᱢᱮ ᱟᱹᱰᱤ ᱢᱟᱨᱟᱝ ᱠᱟᱹᱢᱤ? ᱮ ᱵᱟ, ᱱᱩᱭ ᱢᱤᱫᱴᱮᱱ ᱱᱟᱣᱟ ᱦᱚᱲᱮ ᱦᱮᱡ ᱟᱠᱟᱱᱟ᱾ ᱱᱟᱣᱟ ᱦᱚᱲ? ᱭᱟ, ᱦᱳᱭ, ᱧᱮᱞ ᱢᱟᱧ ᱧᱮᱞ ᱟᱠᱟᱱ ᱜᱮᱭᱟ ᱱᱟᱣᱟ ᱦᱚᱲ᱾ ᱚᱠᱚᱭ ᱠᱟᱱᱟᱭ ᱱᱩᱭ ᱫᱚ? ᱱᱩᱭ? ᱦᱳᱭ? ᱱᱩᱭ ᱫᱚ ᱟᱫᱚ ᱵᱟᱭ ᱨᱩᱣᱟᱹᱲᱟ ᱚᱲᱟᱜ᱾ ᱵᱟᱭ ᱨᱩᱣᱟᱹᱲᱟ ᱚᱲᱟᱜ᱾ ᱞᱟᱹᱭ ᱢᱮ ᱟᱫᱚ ᱚᱠᱚᱭ ᱠᱟᱱᱟᱭ? ᱟᱫᱚ ᱮᱵᱟᱨ ᱫᱟᱞ ᱟᱠᱟᱫᱮᱭᱟ ᱠᱚ? ᱵᱟᱝᱟ, ᱵᱟᱹᱦᱩ ᱜᱤᱧ ᱟᱹᱜᱩ ᱩᱛᱟᱹᱨ ᱠᱟᱫᱮᱭᱟ᱾ ᱵᱟᱹᱦᱩ ᱠᱟᱱᱟ, ᱡᱟᱢᱲᱩ ᱥᱚᱲᱟ ᱧᱮᱞᱟᱢ᱾ ᱠᱷᱟᱹᱞᱤ ᱦᱩ ᱦᱩ ᱞᱟᱝ ᱮᱢᱟᱢᱟ ᱱᱟᱦᱟᱜ᱾ ᱦᱮᱸ? ᱵᱟᱹᱦᱩ᱾ ᱟᱨ ᱵᱟᱹᱧ ᱵᱟᱯᱞᱟᱜᱼᱟ ᱛᱤᱥ᱾ ᱭᱟ, ᱵᱟᱢ ᱵᱟᱯᱞᱟᱜᱼᱟ, ᱭᱟ, ᱵᱮᱥ ᱛᱮᱞᱤᱧ ᱵᱟᱯᱞᱟ ᱢᱮᱭᱟ ᱥᱮ ᱠᱷᱟᱹᱞᱤ ᱚᱠᱟ, ᱟᱹᱞᱤᱧ ᱤᱧ ᱵᱚᱭᱮᱥ ᱠᱚ ᱚᱱᱠᱟ ᱡᱩᱫᱤᱢ ᱞᱚᱜᱚᱱᱚᱜ ᱠᱟᱱᱟ, ᱵᱟᱢ ᱞᱟᱹᱭᱮᱜᱼᱟ᱾ ᱤᱧ ᱵᱚᱭᱮᱥ ᱠᱚ ᱡᱷᱚᱛᱚ ᱜᱮᱠᱚ ᱵᱟᱯᱞᱟ ᱪᱟᱵᱟᱭᱮᱱ ᱫᱚ ᱟᱵᱚ ᱴᱚᱞᱟ ᱨᱮ᱾ ᱵᱟᱯᱞᱟ ᱪᱟᱵᱟ, ᱟᱢ ᱫᱚ ᱪᱮᱫ ᱠᱟᱹᱢᱤᱢ ᱵᱟᱲᱟᱭᱟ? ᱩᱱᱠᱩ ᱞᱮᱠᱟᱢ ᱠᱟᱹᱢᱤ ᱠᱷᱟᱹᱴᱩᱣᱟᱹ ᱟᱹᱜᱩᱭᱮᱫ ᱟᱢ, ᱦᱮᱸ? ᱮᱱᱛᱮ ᱨᱮᱦᱚᱸ ᱞᱟᱸᱫᱟᱭᱟᱹᱧ ᱠᱟᱱᱟ ᱠᱚ ᱡᱷᱚᱛᱚ᱾ ᱞᱟᱸᱫᱟᱭᱟᱢ ᱠᱟᱱᱟ ᱠᱚ᱾ ᱭᱟ, ᱟᱢ ᱫᱚ ᱠᱷᱟᱹᱴᱩᱣᱟᱹᱢ ᱠᱟᱱᱟ, ᱛᱚᱵᱮ ᱛᱟᱦᱚᱞᱮ ᱵᱟᱯᱞᱟ ᱢᱮ᱾ ᱩᱱᱠᱩ ᱧᱮᱞ ᱠᱚᱢ, ᱩᱱᱠᱩ ᱡᱚᱛᱚᱱᱟᱜ ᱠᱟᱹᱢᱤ, ᱚᱠᱚᱭ ᱫᱚ ᱯᱟᱠᱟ ᱢᱤᱥᱛᱨᱤ, ᱚᱠᱚᱭ ᱫᱚ ᱠᱟᱴ ᱢᱤᱥᱛᱨᱤ, ᱚᱠᱚᱭ ᱫᱚ ᱨᱚᱰ ᱢᱤᱥᱛᱨᱤ, ᱡᱚᱛᱚ ᱠᱚ ᱤᱭᱟᱹ ᱪᱟᱵᱟᱭᱮᱱᱟ᱾ ᱜᱟᱯᱟ ᱠᱷᱚᱡ ᱠᱟᱹᱢᱤᱢ, ᱴᱨᱟᱠᱴᱟᱨ ᱨᱮ ᱦᱟᱸᱜ ᱠᱟᱹᱢᱤᱢ ᱥᱮᱱᱚᱜᱼᱟ? ᱴᱨᱟᱠᱴᱟᱨ ᱨᱮ ᱠᱟᱹᱢᱤᱢ ᱪᱟᱞᱟᱜᱼᱟ ᱱᱟᱦᱟᱜ, ᱠᱚᱢ ᱱᱟᱜ ᱩᱴᱟᱹᱭᱤᱧ ᱞᱟᱹᱜᱤᱫ ᱱᱟᱜ ᱢᱤᱫᱴᱤᱡ ᱠᱩᱰᱤ ᱫᱚ ᱵᱟᱢ ᱛᱩᱞ ᱫᱟᱲᱮᱭᱟᱜᱼᱟ, ᱢᱟᱱᱮ ᱵᱮᱞᱪᱟ ᱱᱟᱦᱟᱜ ᱪᱟᱯᱟᱫᱟ ᱚᱱᱟ ᱴᱨᱟᱠᱴᱚᱨ ᱨᱮ᱾ ᱦᱮᱸ, ᱵᱟᱹᱞᱤ ᱞᱮ ᱞᱳᱰᱤᱝ-ᱮᱫ ᱛᱟᱦᱮᱸᱫ, ᱢᱤᱫ ᱫᱤᱱᱤᱧ ᱪᱟᱞᱟᱣ ᱞᱮᱱᱟ᱾ ᱚᱠᱟ ᱞᱮᱠᱟ ᱦᱟᱨᱠᱮᱛᱟ ᱵᱟᱲᱟᱭᱟᱢ ᱥᱮ? ᱡᱟᱦᱟᱱᱟᱜ ᱠᱚᱜᱮ ᱦᱟᱸᱜ ᱤᱧ ᱠᱟᱹᱢᱤᱭᱟ᱾ ᱡᱟᱦᱟᱱᱟᱜ ᱠᱚᱜᱮᱧ ᱠᱟᱹᱢᱤᱭᱟ ᱦᱟᱸᱜ᱾ ᱟᱢ ᱵᱮᱥ ᱵᱮᱥ ᱛᱮᱢ ᱪᱟᱞᱟᱜ ᱠᱟᱱᱟ, ᱤᱫᱤ ᱦᱚᱴᱚ ᱠᱟᱜ ᱢᱮ᱾ ᱥᱮ ᱟᱢ ᱫᱚᱢ ᱠᱩᱥᱤᱜ ᱠᱟᱱᱟ? ᱵᱟᱝᱟ, ᱵᱟᱝᱟ, ᱤᱫᱤ ᱦᱚᱴᱚ ᱠᱟᱜ ᱢᱮ᱾ ᱵᱟᱝ ᱟᱭᱳ, ᱟᱢ ᱠᱟᱹᱢᱤ ᱠᱚᱭ ᱜᱚᱲᱚ ᱟᱢᱟᱭ᱾ ᱠᱟᱹᱢᱤ ᱠᱚ ᱜᱚᱲᱚ ᱟᱢᱟᱭ, ᱩᱱᱤ ᱫᱚ ᱫᱟᱲᱮᱭᱟᱜ ᱠᱟᱱ ᱜᱮᱭᱟ᱾ ᱦᱮᱸ? ᱫᱟᱲᱮᱭᱟᱜ ᱠᱟᱱ ᱜᱮᱭᱟ ᱟᱢ ᱟᱭᱳ ᱠᱚᱫᱚ ᱠᱟᱹᱢᱤ ᱠᱚᱫᱚ᱾ ᱵᱟᱝᱟ, ᱤᱧ ᱫᱚ ᱱᱩᱭ ᱤᱫᱤ ᱦᱚᱴᱚ ᱠᱟᱭᱟᱹᱧ ᱡᱩᱫᱤ ᱤᱧ ᱵᱮᱥᱤᱧ ᱢᱮᱱᱟ᱾ ᱚᱠᱟ ᱨᱤᱱᱤᱡ ᱠᱟᱱᱟᱭ ᱭᱟ? ᱚᱠᱟ ᱨᱤᱱᱤᱡ ᱠᱟᱱᱟᱭ? ᱚᱠᱚᱭ ᱠᱟᱱᱟᱭ? ᱪᱤᱞᱤ ᱠᱟᱱᱟᱭ? ᱥᱟᱱᱛᱟᱲ ᱠᱟᱱᱟᱭ ᱥᱮ ᱠᱷᱟᱲᱭᱟ ᱠᱟᱱᱟᱭ? ᱥᱟᱱᱛᱟᱲ ᱠᱟᱱᱟᱭ᱾ ᱥᱟᱱᱛᱟᱲ ᱠᱟᱱᱟᱭ᱾ ᱦᱮᱸ ᱵᱮᱴᱟ, ᱟᱯᱮ ᱚᱲᱟᱜ ᱫᱚ ᱚᱠᱟᱨᱮ? ᱟᱞᱮ ᱚᱲᱟᱜ ᱫᱚ ᱠᱟᱞᱟᱯᱟᱛᱷᱚᱨ᱾ ᱠᱟᱞᱟᱯᱟᱛᱷᱚᱨ᱾ ᱦᱳᱭ᱾ ᱟᱨ ᱤᱭᱟᱹ ᱫᱚ, ᱟᱨ ᱪᱤᱞᱤ ᱡᱟᱹᱛᱤ ᱟᱯᱮ? ᱟᱞᱮ ᱫᱚ ᱥᱟᱱᱛᱟᱲ ᱠᱟᱱ ᱜᱮᱭᱟᱞᱮ᱾ ᱭᱟ, ᱦᱳᱭ, ᱥᱟᱱᱛᱟᱲ ᱫᱚ ᱥᱟᱱᱛᱟᱲ ᱜᱮ, ᱪᱤᱞᱤ ᱡᱟᱹᱛᱤ ᱟᱯᱮ? ᱯᱟᱹᱨᱤᱥ᱾ ᱟᱞᱮ ᱢᱩᱨᱢᱩ ᱟᱞᱮ᱾ ᱢᱩᱨᱢᱩ ᱟᱯᱮ? ᱦᱳᱭ᱾ ᱥᱟᱹᱨᱤᱢ ᱞᱟᱹᱭᱮᱜᱼᱟ? ᱦᱳᱭ, ᱥᱟᱹᱨᱤ ᱜᱤᱧ ᱞᱟᱹᱭᱮᱜᱼᱟ᱾ ᱟᱨ ᱱᱚᱰᱮ ᱟᱢᱮᱢ ᱦᱮᱡ ᱟᱠᱟᱱᱟ, ᱟᱢ ᱵᱟᱵᱟ ᱛᱟᱠᱚ ᱠᱚ ᱵᱟᱰᱟᱭᱟ? ᱵᱟᱝᱟ, ᱵᱟᱠᱚ ᱵᱟᱰᱟᱭᱟ᱾ ᱟᱫᱚ ᱩᱱᱠᱩ ᱡᱩᱫᱤ ᱠᱚ ᱦᱤᱡᱩᱜ ᱟᱠᱚ, ᱛᱟᱦᱞᱮ ᱟᱞᱮ ᱠᱚ ᱨᱚᱦᱮᱫ ᱞᱮᱭᱟ ᱠᱚ, ᱚᱯᱚᱢᱟᱱ ᱞᱮᱭᱟ ᱠᱚ, ᱚᱱᱟ ᱫᱚ ᱚᱠᱚᱭ ᱵᱩᱡᱷᱟᱹᱣᱟ? ᱵᱟᱝᱟ, ᱦᱤᱡᱩᱜ ᱟᱠᱚ ᱦᱟᱸᱜ ᱢᱤᱫ ᱫᱷᱟᱣ ᱨᱮ ᱯᱟᱸᱡᱟ ᱴᱷᱤᱠᱟᱹᱭᱟ ᱠᱚ᱾ ᱟᱢ ᱡᱩᱫᱤ ᱯᱟᱸᱡᱟ ᱴᱷᱤᱠᱟᱹ ᱦᱤᱡᱩᱜ ᱠᱚ ᱦᱤᱡᱩᱜᱼᱟ, ᱢᱮᱱᱠᱷᱟᱱ ᱱᱩᱭ ᱯᱟᱥᱴᱟᱢ ᱞᱟᱹᱭᱟ ᱥᱮ ᱟᱢ ᱫᱚ ᱡᱚᱵᱚᱨᱫᱚᱥᱛ ᱯᱮ ᱟᱹᱜᱩ ᱟᱠᱟᱫ ᱢᱮᱭᱟ, ᱚᱱᱟᱢ ᱞᱟᱹᱭᱟ? ᱵᱟᱝᱟ, ᱟᱹᱞᱤᱧ ᱫᱚ ᱠᱩᱥᱤ ᱠᱩᱥᱟᱹᱞ ᱠᱟᱛᱮ ᱜᱮᱞᱤᱧ ᱦᱮᱡ ᱟᱠᱟᱱᱟ᱾ ᱦᱳᱭ, ᱧᱮᱞ ᱢᱮ, ᱤᱧ ᱵᱮᱥ ᱨᱤᱧ ᱵᱮᱥᱟ, ᱵᱟᱝᱠᱷᱟᱱ ᱟᱹᱰᱤ ᱦᱩ ᱦᱩ ᱤᱧ ᱫᱟᱫᱟᱞᱟ᱾ ᱦᱳᱭ᱾ ᱡᱩᱫᱤ ᱩᱱ ᱦᱤᱞᱳᱜ ᱡᱩᱫᱤ ᱦᱟᱱᱛᱮ ᱱᱟᱛᱮ ᱵᱤᱱ ᱞᱟᱹᱭᱟ, ᱵᱮᱥ ᱞᱮᱠᱟᱛᱮ ᱛᱚᱞ ᱥᱚᱢᱵᱲᱟᱣ ᱛᱤᱧ ᱮᱢᱟ ᱵᱤᱱᱟ᱾ ᱵᱟᱝᱟ, ᱦᱟᱱᱛᱮ ᱱᱟᱛᱮ ᱫᱚ ᱵᱟᱹᱞᱤᱧ ᱞᱟᱹᱭᱟ᱾ ᱟᱨ ᱱᱩᱭ ᱵᱟᱹᱧ ᱧᱟᱢ ᱞᱮᱠᱷᱟᱱ ᱤᱧ ᱫᱚ ᱵᱤᱥᱤᱧ ᱧᱩᱭᱟ ᱵᱟ᱾ ᱵᱤᱥᱮᱢ ᱧᱩᱭᱟ, ᱵᱚᱢ ᱛᱚᱨᱚᱠ ᱮᱢ ᱞᱟᱹᱭᱟ, ᱚᱱᱟ ᱫᱚ ᱢᱟᱨᱮ ᱰᱟᱭᱞᱚᱜ ᱠᱟᱱᱟ, ᱚᱱᱟ ᱠᱚᱛᱮ ᱫᱚ ᱟᱞᱚᱢ ᱫᱷᱚᱢᱚᱠ ᱞᱤᱧᱟ ᱵᱟᱲᱟ᱾ ᱛᱚᱵᱮ ᱫᱚᱧ ᱯᱟᱹᱥᱤᱜᱼᱟ᱾ ᱯᱟᱹᱥᱤᱜᱼᱟ, ᱚᱱᱟ ᱦᱚᱸ ᱢᱟᱨᱮ ᱠᱟᱱᱟ᱾ ᱵᱮᱞᱚᱴ ᱛᱤᱧ ᱜᱮᱫᱚᱜᱼᱟ᱾ ᱚᱱᱟ ᱦᱚᱸ ᱢᱟᱨᱮ ᱠᱟᱱᱟ᱾ ᱚᱱᱟ ᱦᱚᱸ ᱢᱟᱨᱮ, ᱛᱚᱵᱮ ᱫᱚ ᱠᱩᱰᱤ ᱛᱤᱧ ᱢᱟᱜᱚᱜᱼᱟ᱾ ᱚᱠᱟᱨᱮ ᱢᱟᱜᱚᱜᱼᱟ ᱠᱩᱰᱤ ᱛᱮᱫᱚ? ᱠᱩᱰᱤ ᱛᱮ ᱡᱟᱦᱟᱸ ᱡᱟᱸᱜᱟ ᱛᱟᱱᱟᱜ ᱨᱮ᱾ ᱚ, ᱚᱱᱟ ᱫᱚ ᱱᱟᱣᱟ ᱜᱮᱭᱟ᱾ ᱴᱷᱤᱠ ᱜᱮᱭᱟ, ᱛᱚᱵᱮ ᱟᱞᱚ ᱢᱟᱜᱚᱜᱼᱟ ᱠᱩᱰᱤ ᱛᱮᱫᱚ, ᱟᱹᱰᱤ ᱦᱚᱲ ᱢᱟᱜ ᱠᱟᱜᱼᱟ᱾ ᱪᱚᱞᱚ, ᱵᱚᱞᱚᱱ ᱵᱮᱱ᱾ ᱟᱨ ᱟᱢ ᱠᱷᱟᱹᱲ ᱠᱤᱱ ᱢᱮ, ᱤᱧ ᱛᱚᱵᱮ ᱢᱚᱬᱮ ᱦᱚᱲᱤᱧ ᱦᱚᱦᱚ ᱟᱠᱚ ᱜᱮ᱾ ᱦᱮᱸ, ᱚᱱᱠᱟ ᱪᱚ, ᱰᱟᱭᱨᱮᱠᱴ ᱪᱚ, ᱟᱹᱜᱩ ᱥᱮᱴᱮᱨ ᱢᱮ ᱚᱲᱟᱜ᱾ ᱟᱹᱨᱩᱵ ᱵᱟᱲᱟ ᱞᱤᱧ ᱯᱮ ᱠᱟᱹᱴᱤᱡ᱾ ᱵᱚᱠᱟ ᱥᱟᱞᱟ, ᱤᱱᱟᱹ ᱠᱩᱲᱤ ᱵᱷᱩᱞᱟᱹᱣ ᱢᱟ ᱵᱟᱲᱟᱭ᱾ ᱯᱨᱚᱛᱷᱚᱢ ᱫᱚᱠᱚ ᱟᱹᱜᱩ ᱠᱚᱣᱟ, ᱮᱴᱟᱜ ᱚᱲᱟᱜ ᱠᱚ ᱤᱫᱤ ᱠᱚᱣᱟ, ᱚᱸᱰᱮ ᱠᱷᱚᱱ ᱟᱹᱞᱤᱧ ᱡᱟᱸᱜᱟ ᱟᱹᱨᱩᱵ, ᱢᱟᱱᱮ ᱟᱹᱰᱤ ᱜᱟᱱ ᱠᱟᱹᱢᱤ ᱢᱮᱱᱟᱜᱼᱟ ᱵᱟᱲᱟᱭ, ᱰᱟᱭᱨᱮᱠᱴ ᱮ ᱥᱮᱴᱮᱨ ᱟᱠᱟᱱᱟ᱾ ᱥᱤᱫᱷᱟᱹ ᱟᱹᱜᱩ ᱠᱤᱫᱤᱧ, ᱤᱧ ᱫᱚ ᱵᱟᱠᱚ ᱞᱟᱹᱭ ᱠᱟᱣᱫᱤᱧᱟ ᱚᱠᱚᱭ᱾ ᱵᱟᱠᱚ ᱞᱟᱹᱭ ᱠᱟᱣᱫᱤᱧᱟ᱾ ᱭᱟ, ᱚᱱᱟ ᱫᱚ ᱠᱚᱲᱟ ᱠᱚ ᱥᱟᱞᱟᱜ ᱮᱢ ᱡᱚᱴᱟᱜᱼᱟ, ᱛᱚᱵᱮ ᱛᱚ ᱚᱱᱟ ᱫᱚᱢ ᱪᱮᱫᱟ᱾ ᱦᱳᱭ, ᱪᱮᱫ ᱞᱮᱠᱟ ᱚᱲᱟᱜ ᱨᱮᱜᱮᱢ ᱛᱟᱦᱮᱱᱟ, ᱪᱟᱞᱟᱣ ᱜᱚᱫ ᱮᱱᱟ, ᱦᱩᱴᱩ ᱦᱩᱴᱩᱢ ᱟᱹᱜᱩ ᱜᱚᱫ ᱠᱮᱫᱟ᱾ ᱫᱚ ᱞᱟᱹᱭ ᱟᱠᱚᱢ ᱟᱹᱛᱩ ᱦᱚᱲ ᱠᱚ, ᱤᱧᱤᱧ ᱵᱟᱯᱞᱟᱭᱮᱱᱟ ᱢᱮᱱᱛᱮ᱾ ᱵᱟᱯᱞᱟ᱾ ᱭᱟ, ᱦᱳᱭ, ᱚᱱᱟ ᱞᱟᱹᱭ ᱜᱤᱧ ᱪᱟᱞᱟᱜ ᱠᱟᱱᱟ, ᱪᱟᱞᱟᱜ ᱵᱤᱱ ᱟᱢ᱾ ᱦᱟᱺᱰᱤ ᱠᱚ ᱚᱠᱟ ᱠᱚᱨᱮ ᱧᱮᱞ ᱢᱮᱥᱮ, ᱵᱚᱨᱟᱛ ᱛᱮ᱾ ᱵᱚᱨᱟᱛ ᱤᱧ ᱦᱟᱸᱜ ᱮᱢ ᱪᱟᱞᱟᱜ ᱢᱮ, ᱩᱱᱟᱹᱜ ᱟᱞᱚᱢ ᱨᱟᱹᱥᱠᱟᱹᱜᱼᱟ᱾ ᱴᱩᱞ ᱞᱮᱞᱚ ᱴᱩᱞ᱾ ᱠᱚᱱ ᱞᱮᱜᱟ 50 ᱨᱩᱯᱤᱭᱟ ᱢᱮ ᱴᱩᱞ ᱞᱮᱞᱚ ᱴᱩᱞ᱾ ᱮ ᱴᱩᱞ ᱦᱟᱛᱟᱭᱟ ᱯᱮ ᱴᱩᱞ, 50 ᱴᱟᱠᱟ ᱛᱮ ᱚᱠᱚᱭ ᱯᱮ ᱦᱟᱛᱟᱭᱟ ᱯᱮ ᱴᱩᱞ? ᱮ ᱴᱩᱞ ᱞᱮᱞᱚ ᱴᱩᱞ, ᱠᱚᱱ ᱞᱮᱜᱟ 50 ᱨᱩᱯᱤᱭᱟ ᱢᱮ ᱴᱩᱞ, ᱴᱩᱞ ᱞᱮᱞᱚ ᱴᱩᱞ, 50 ᱨᱩᱯᱤᱭᱟ ᱢᱮ ᱠᱚᱱ ᱞᱮᱜᱟ ᱴᱩᱞ, ᱴᱩᱞ ᱞᱮᱞᱚ ᱴᱩᱞ᱾ ᱮ ᱢᱟ, ᱵᱮᱥ ᱵᱚᱫᱚᱞ ᱠᱟᱛᱮ ᱢᱟᱧ ᱦᱮᱡ ᱮᱱᱟ, ᱢᱮᱱᱠᱷᱟᱱ ᱴᱩᱞ ᱢᱟ ᱚᱠᱚᱭ ᱦᱚᱸ ᱵᱟᱠᱚ ᱤᱫᱤᱭ ᱫᱚ᱾ ᱪᱤᱠᱟᱹᱛᱮ ᱩᱱᱤ ᱠᱚᱲᱟ ᱫᱚᱧ ᱴᱷᱤᱠᱟᱹᱭᱟ, ᱦᱮᱸ? ᱢᱤᱫ ᱪᱟᱸᱫᱚ ᱜᱟᱱ ᱦᱩᱭᱮᱱᱟ, ᱯᱷᱳᱱ ᱜᱮ ᱵᱟᱭ ᱨᱤᱥᱤᱵᱷᱮᱫ ᱛᱤᱧᱟ᱾ ᱵᱟᱝᱟ, ᱴᱚᱞᱟ ᱴᱚᱞᱟᱧ ᱫᱟᱬᱟᱱ ᱠᱟᱱᱟ, ᱢᱟᱱᱮ ᱱᱤᱥᱪᱚᱭᱤᱧ ᱧᱟᱢᱮ ᱜᱮᱭᱟ ᱩᱱᱤ ᱫᱚ᱾ ᱴᱩᱞ ᱫᱚ ᱡᱟᱦᱟᱸᱭ ᱠᱚ ᱦᱟᱛᱟᱣ ᱠᱮᱫ ᱛᱤᱧ ᱵᱟᱠᱚ ᱦᱟᱛᱟᱣ ᱠᱮᱫ ᱛᱤᱧ, ᱤᱧ ᱢᱟ ᱩᱱᱤ ᱠᱚᱲᱟᱧ ᱧᱟᱢᱮ ᱨᱮ ᱵᱷᱟᱜᱮ᱾ ᱤᱧ ᱫᱚ ᱪᱮᱫ ᱴᱩᱞ ᱵᱮᱯᱟᱨᱤᱡ ᱠᱟᱹᱱᱟᱹᱧ? ᱴᱩᱞ ᱚᱠᱚᱭᱤᱧ ᱮᱢᱟ ᱠᱚᱣᱟ, ᱚᱠᱚᱭ ᱠᱚ ᱦᱟᱛᱟᱣᱟ ᱵᱟᱠᱚ ᱦᱟᱛᱟᱣᱟ? ᱦᱟᱯᱮᱧ ᱪᱟᱞᱟᱣ ᱞᱮᱱ ᱜᱮ, ᱚᱱᱟ ᱢᱟᱲᱟᱝ ᱥᱮᱱᱤᱧ ᱧᱮᱞᱮᱭᱟ᱾ ᱮ ᱴᱩᱞ ᱞᱮᱞᱚ ᱴᱩᱞ᱾ ᱪᱮᱫ? ᱭᱟ, ᱵᱟᱹᱵᱩ ᱫᱚ ᱚᱠᱟᱭᱮᱱᱟ? ᱵᱟᱹᱵᱩ ᱫᱚ ᱵᱟᱨᱦᱮ ᱥᱮᱱ ᱜᱮ ᱪᱟᱞᱟᱣ ᱞᱮᱱ ᱛᱟᱦᱮᱸᱫ ᱫᱮ᱾ ᱵᱟᱨᱦᱮ ᱥᱮᱱ ᱜᱮ ᱪᱟᱞᱟᱣ᱾ ᱭᱟ, ᱱᱤᱛ ᱜᱮ ᱱᱚᱰᱮ ᱚᱠᱟ ᱨᱮ ᱪᱟᱞᱟᱣ ᱤᱧ ᱟᱸᱡᱚᱢᱮᱫ ᱛᱟᱭ ᱛᱟᱦᱮᱸᱫ᱾ ᱪᱮᱫ ᱮᱢ ᱞᱟᱹᱭ ᱦᱚᱴᱚ ᱟᱭᱟ ᱡᱟᱦᱟᱱᱟᱜ? ᱪᱮᱫ ᱵᱤᱱ ᱯᱟᱸᱡᱟ ᱵᱟᱲᱟᱧ ᱠᱟᱱᱟ ᱥᱮ? ᱯᱟᱸᱡᱟ ᱢᱟ, ᱭᱟ, ᱵᱷᱟᱸᱰᱟᱱ ᱩᱢ ᱞᱤᱧ ᱪᱟᱞᱟᱜ ᱠᱟᱱᱟ, ᱢᱟᱱᱮ, ᱵᱟᱯᱞᱟᱭᱮᱱᱟ ᱢᱤᱫᱴᱤᱡ ᱜᱮᱭᱟᱱ ᱜᱮ ᱵᱟᱹᱱᱩᱜ ᱛᱟᱢᱟ᱾ ᱜᱤᱨᱟᱹ ᱯᱟᱨᱟᱭ ᱠᱚ ᱟᱹᱜᱩ ᱦᱚᱴᱚ ᱠᱟᱜ ᱛᱟᱦᱮᱸᱫ ᱢᱟ ᱦᱟᱱᱟ ᱦᱟᱴ᱾ ᱚ ᱦᱚᱸ, ᱟᱫᱚ ᱛᱮᱦᱮᱧ ᱵᱟᱨᱮ ᱪᱟᱞᱟᱣ ᱦᱩᱭᱩᱜᱼᱟ᱾ ᱛᱤᱥ ᱵᱤᱱ ᱦᱤᱡᱩᱜᱼᱟ? ᱭᱟ, ᱪᱟᱞᱟᱜ ᱟᱹᱞᱤᱧ ᱜᱟᱯᱟ ᱠᱚᱛᱮ ᱞᱤᱧ ᱦᱤᱡᱩᱜᱼᱟ, ᱚᱸᱰᱮ ᱵᱟᱝ ᱪᱟᱵᱟ ᱞᱮᱱᱠᱷᱟᱱ᱾ ᱚᱸᱰᱮ, ᱟᱪᱪᱷᱟ, ᱟᱪᱪᱷᱟ᱾ ᱚᱸᱰᱮ ᱦᱚᱸ ᱢᱟᱱᱮ ᱦᱟᱲᱟᱢ ᱵᱩᱲᱦᱤ ᱠᱤᱱ ᱫᱚ ᱟᱹᱞᱤᱧ ᱜᱮ᱾ ᱮ ᱵᱟ, ᱟᱫᱚ ᱦᱟᱲᱟᱢ ᱵᱩᱲᱦᱤ ᱜᱮ ᱵᱟᱹᱱᱩᱜᱼᱟ᱾ ᱮᱠᱞᱟ ᱜᱮᱞᱤᱧ ᱛᱟᱦᱮᱸ ᱠᱚᱜᱼᱟ᱾ ᱟᱫᱚ ᱮᱠᱞᱟᱜ ᱠᱟᱱᱟ ᱠᱚ᱾ ᱭᱟ, ᱵᱟᱹᱦᱩ ᱢᱮᱱᱟᱭ ᱫᱚ᱾ ᱵᱟᱹᱦᱩᱭ ᱛᱟᱦᱮᱱ ᱨᱮᱦᱚᱸ ᱟᱫᱚ ᱵᱟᱨ ᱦᱚᱲ ᱥᱩᱢᱩᱝ ᱫᱚ᱾ ᱵᱟᱨ ᱦᱚᱲ ᱜᱮ ᱚᱱᱟ ᱟᱹᱵᱤᱱ ᱠᱚᱫᱚ ᱵᱟᱹᱞᱤᱧ ᱤᱫᱤ ᱛᱚᱨᱟ᱾ ᱚᱠᱟᱭᱮᱱᱟᱭ ᱵᱟᱹᱦᱩ ᱫᱚ? ᱦᱮᱱᱟᱭᱟ ᱚᱲᱟᱜ ᱥᱮᱫ ᱨᱮᱜᱮ ᱛᱟᱦᱮᱸ ᱠᱟᱱᱟ᱾ ᱦᱳᱭ, ᱩᱱᱤ ᱞᱟᱹᱭᱟᱭ ᱢᱮ ᱵᱟᱵᱟ ᱛᱟᱹᱠᱤᱱ ᱠᱤᱱ ᱪᱟᱞᱟᱣ ᱠᱟᱱᱟ᱾ ᱟᱹᱵᱤᱱ ᱛᱟᱦᱮᱱ ᱛᱟᱵᱚᱱ ᱠᱷᱟᱱ ᱤᱭᱟᱹ ᱥᱤᱢ ᱠᱚ, ᱥᱩᱠᱨᱤ ᱠᱚ ᱟᱨ ᱰᱟᱹᱝᱨᱤ ᱠᱚ, ᱢᱮᱨᱚᱢ ᱠᱚ ᱡᱚᱛᱚ ᱵᱤᱱ ᱧᱮᱞ ᱥᱟᱢᱴᱟᱣ ᱠᱚᱣᱟ᱾ ᱢᱮᱨᱚᱢ ᱢᱟ ᱵᱟᱹᱧ ᱧᱮᱞ ᱴᱷᱤᱠ ᱟᱠᱟᱫ ᱠᱚᱫᱚ᱾ ᱵᱟᱵᱟ ᱤᱭᱟᱹ ᱵᱟᱹᱦᱩ ᱧᱮᱞ ᱴᱷᱤᱠᱟᱹ ᱟᱠᱟᱫ ᱠᱚᱣᱟ᱾ ᱟᱢ ᱫᱚ ᱩᱱᱟᱹᱜ ᱫᱤᱱᱮᱢ ᱦᱩᱭᱱᱟ ᱵᱟᱢ ᱧᱮᱞ ᱴᱷᱤᱠᱟᱹ ᱟᱠᱟᱫ ᱠᱚᱣᱟ? ᱮᱢ ᱫᱟᱭᱤᱛᱛᱚ ᱫᱚ ᱛᱟᱦᱮᱱ ᱛᱟᱢ ᱥᱮ᱾ ᱵᱟᱹᱦᱩ ᱩᱱᱤ ᱵᱮᱥ ᱜᱮ ᱯᱟᱲᱦᱟᱣ ᱰᱟᱹᱝᱨᱤ ᱫᱚ ᱩᱱᱠᱤᱱ ᱠᱤᱱ ᱛᱚᱞ ᱟᱠᱟᱱ, ᱩᱱᱠᱤᱱ ᱵᱟᱨᱭᱟ ᱜᱮᱥᱮ ᱟᱨᱦᱚᱸ ᱦᱮᱱᱟᱜ ᱠᱚ ᱛᱟᱵᱚᱱᱟ? ᱵᱟᱝ, ᱧᱮᱞᱟᱢ ᱥᱮ, ᱦᱩ ᱟᱢᱟᱞᱟᱝ ᱦᱟᱸᱜ᱾ ᱱᱤᱛ ᱫᱷᱟᱹᱵᱤᱡ ᱰᱟᱹᱝᱨᱤ ᱫᱚ ᱠᱚ ᱛᱤᱱᱟᱹᱜ, ᱚᱱᱟ ᱫᱚ ᱵᱟᱢ ᱵᱟᱲᱟᱭᱟ? ᱜᱚᱴ ᱨᱮᱢᱟ 10-15 ᱴᱤᱧ ᱧᱮᱞᱮᱫ ᱠᱚᱣᱟ, ᱱᱚᱰᱮ ᱛᱚᱞ ᱡᱚᱠᱷᱟᱜ ᱢᱟ ᱵᱟᱨᱭᱟ ᱜᱮ ᱵᱮᱱ ᱛᱟᱞᱮ᱾ ᱵᱟᱨᱭᱟ ᱫᱚ ᱩᱱᱠᱩ ᱫᱚ ᱟᱵᱚᱨᱮᱱ ᱮᱠᱞᱟ, ᱜᱚᱴ ᱨᱮᱫᱚ ᱡᱚᱛᱚ ᱦᱚᱲ ᱨᱮᱱ᱾ ᱟᱨ ᱦᱚᱲ ᱨᱮᱱ ᱠᱟᱱ ᱫᱚᱠᱚ᱾ ᱦᱮᱸ, ᱟᱢ ᱩᱱᱠᱩ ᱫᱚ ᱜᱩᱯᱤ ᱢᱟ ᱟᱢ ᱮᱠᱞᱟ ᱜᱮᱢ ᱜᱩᱯᱤᱭᱮᱫ ᱠᱚ᱾ ᱭᱟ, ᱚᱱᱟ ᱫᱚ ᱯᱟᱹᱨᱤᱭᱟ, ᱯᱟᱹᱨᱤ᱾ ᱟᱢ ᱢᱤᱫ ᱫᱤᱱ, ᱟᱠᱚ ᱦᱚᱸ ᱟᱠᱚ ᱢᱤᱫ ᱫᱤᱱ᱾ ᱟᱫᱚ ᱤᱧ ᱛᱤᱱ ᱡᱚᱦᱚᱜ ᱤᱧ ᱪᱟᱞᱟᱣ ᱠᱟᱱᱟ, ᱩᱱ ᱡᱚᱦᱚᱜ ᱜᱮ ᱫᱟᱠᱟ ᱤᱫᱤ ᱢᱟᱢ ᱪᱟᱞᱟᱣ ᱠᱟᱱ᱾ ᱟᱫᱚ ᱤᱧ ᱫᱚ ᱚᱱᱟ ᱠᱷᱟᱹᱛᱤᱨ ᱤᱧ ᱞᱟᱹᱭᱮᱫᱼᱟ, ᱟᱵᱚᱨᱮᱱ ᱜᱮ ᱯᱟᱞᱮ ᱡᱷᱚᱛᱚ᱾ ᱛᱚᱞ ᱡᱚᱠᱷᱟ ᱢᱟ ᱵᱟᱨᱭᱟ ᱜᱮᱢ ᱛᱚᱞᱮᱫ᱾ ᱤᱧ ᱚᱠᱟ ᱥᱮᱱ ᱠᱚᱸᱰᱮᱞᱚᱜ ᱠᱟᱱ ᱛᱟᱢᱟ, ᱟᱹᱣᱨᱤᱢ ᱴᱷᱤᱠᱟᱹᱭᱟ᱾ ᱛᱮᱦᱮᱧᱟᱜ ᱫᱚᱵᱚᱱ ᱪᱤᱠᱟᱹ ᱞᱮᱜᱼᱟ? ᱚᱠᱟ ᱥᱮᱱ? ᱯᱩᱨᱩᱵ ᱱᱟᱠᱷᱟ ᱥᱮᱫ᱾ ᱦᱳᱭ, ᱪᱮᱫ ᱪᱚ? ᱧᱮᱞᱟᱢ, ᱯᱟᱦᱟᱨ ᱢᱮᱞᱟ ᱱᱟᱦᱟᱜ, ᱵᱮᱵᱚᱥᱛᱷᱟ ᱨᱚᱲ ᱜᱮ ᱵᱟᱝ ᱪᱟᱵᱟ ᱟᱠᱟᱱ ᱛᱟᱭᱟ ᱱᱮᱛᱟᱨ᱾ ᱟᱢ ᱢᱮᱛᱟᱢ ᱠᱟᱱᱟᱞᱤᱧ, ᱠᱟᱱᱮ ᱠᱟᱱᱮ ᱦᱚᱴᱚ ᱠᱟᱢ ᱠᱟᱱᱟ, ᱰᱟᱹᱝᱨᱤ ᱢᱮᱨᱚᱢ ᱡᱮᱢᱛᱤ ᱟᱞᱚ ᱠᱚ ᱟᱫᱚᱜ ᱢᱟ᱾ ᱦᱳᱭ, ᱛᱚᱵᱮ ᱦᱟᱸᱜ ᱞᱤᱧ ᱪᱟᱹᱰᱤᱭᱟᱹᱣ ᱠᱟᱠᱚᱣᱟ᱾ ᱟᱨ ᱟᱢ ᱪᱮᱛᱟᱱ ᱵᱷᱚᱨᱥᱟ, ᱦᱟᱹᱱᱤ ᱴᱷᱟᱹᱵᱞᱩ ᱞᱟᱝ ᱞᱟᱹᱭ ᱛᱟᱨᱟ ᱦᱚᱴᱚ ᱟᱭᱟ᱾ ᱩᱱᱤ ᱦᱚᱸ ᱞᱟᱝ ᱞᱟᱹᱭ ᱛᱟᱨᱟᱭᱟ᱾ ᱟᱨ ᱴᱟᱹᱴᱤ ᱠᱚ ᱵᱮᱥ ᱞᱮᱠᱟ ᱥᱤᱧ ᱠᱟᱜ ᱵᱤᱱ ᱦᱟᱸᱜ᱾ ᱦᱮᱸ᱾ ᱟᱹᱭᱩᱵ ᱵᱮᱲᱟ᱾ ᱴᱟᱹᱴᱤ ᱠᱚᱞᱤᱧ ᱛᱚᱞᱟ᱾ ᱟᱫᱚ ᱵᱟᱹᱦᱩ ᱠᱟᱱᱟ, ᱟᱲᱟᱝ ᱟᱸᱡᱚᱢ ᱞᱮᱫ ᱛᱟᱭ ᱥᱮ ᱩᱰᱩᱠᱚᱜ ᱠᱟᱱᱟ ᱥᱮ? ᱚᱱᱛᱮ ᱨᱮ ᱵᱟᱹᱦᱩ, ᱦᱮᱡ ᱞᱮᱱ ᱵᱤᱱ, ᱪᱤᱠᱟᱹ ᱯᱮᱴᱮᱨ ᱵᱟᱲᱟᱜ ᱠᱟᱱᱟ, ᱚᱸᱰᱮ ᱠᱷᱚᱱ ᱜᱮ ᱠᱚᱭᱚᱜ ᱠᱟᱜ, ᱵᱟᱹᱵᱤᱱ ᱦᱮᱡ ᱫᱟᱲᱮᱭᱟᱜ ᱠᱟᱱᱟ᱾ ᱪᱟᱞᱟᱜ ᱠᱟᱱᱟᱞᱤᱧ ᱦᱟᱯᱮ᱾ ᱮ ᱜᱚ, ᱦᱤᱡᱩᱜ ᱢᱮᱥᱮ ᱵᱟᱵᱟ ᱛᱤᱠᱤᱱ ᱠᱤᱱ ᱦᱚᱦᱚᱭ᱾ ᱦᱳᱭ ᱜᱚ, ᱪᱟᱞᱟᱜ ᱠᱟᱹᱱᱟᱹᱧ᱾ ᱪᱮᱫ ᱠᱟᱛᱷᱟ ᱨᱮ ᱪᱤᱠᱟᱹ ᱵᱟᱲᱟᱭ? ᱪᱮᱫ ᱯᱮ ᱦᱩᱨᱤ ᱠᱟᱜ? ᱩᱥᱟᱹᱨᱟ ᱜᱮ ᱵᱟᱢ ᱧᱮᱞ ᱠᱚᱣᱟ᱾ ᱪᱮᱫ ᱞᱮ ᱦᱩᱨᱤ ᱠᱟᱜ? ᱦᱚᱯᱚᱱᱤᱡ ᱰᱟᱹᱝᱨᱤ ᱢᱮᱨᱚᱢ ᱵᱟᱭ ᱴᱷᱤᱠᱟᱹ ᱟᱠᱟᱫ ᱠᱚᱣᱟ, ᱟᱹᱵᱤᱱ ᱫᱚ ᱯᱟᱞᱮ ᱵᱤᱱ ᱴᱷᱤᱠᱟᱹ ᱟᱠᱟᱫ ᱠᱚᱣᱟ᱾ ᱛᱮᱦᱮᱧ ᱵᱟᱹᱞᱤᱧ ᱨᱩᱣᱟᱹᱲᱟ, ᱴᱟᱹᱴᱤ ᱠᱚ ᱵᱮᱥ ᱞᱮᱠᱟ ᱥᱤᱧ ᱵᱤᱱ ᱟᱨ ᱰᱟᱹᱝᱨᱤ ᱢᱮᱨᱚᱢ ᱡᱚᱛᱚ ᱛᱚᱞ ᱢᱮᱱᱟᱜ, ᱟᱹᱞᱤᱧ ᱞᱤᱧ ᱦᱮᱡ ᱧᱟᱢ ᱠᱚᱢᱟ, ᱟᱞᱚᱵᱤᱱ ᱟᱫ ᱦᱚᱴᱚ ᱠᱚᱣᱟ᱾ ᱟᱫᱚ ᱱᱚᱣᱟ ᱞᱟᱹᱜᱤᱫ ᱯᱮ ᱦᱩᱨᱤ ᱠᱟᱜ? ᱟᱫᱚ ᱱᱚᱣᱟ ᱞᱟᱹᱜᱤᱫ ᱵᱟᱝ, ᱟᱫᱚ ᱚᱲᱟᱜ ᱨᱮ ᱢᱮᱱᱟᱜ ᱞᱤᱧ ᱠᱮᱫᱟ, ᱟᱫᱚ ᱵᱟᱹᱞᱤᱧ ᱧᱮᱞ ᱠᱚᱣᱟ ᱥᱮ᱾ ᱮᱱᱛᱮ ᱧᱮᱞ ᱠᱚᱵᱤᱱ᱾ ᱚᱱᱟ ᱜᱮᱞᱮ ᱞᱟᱹᱭ ᱢᱮ, ᱟᱫᱚ ᱪᱷᱚᱨ ᱪᱷᱚᱨᱚᱜ ᱠᱟᱱᱟ ᱵᱤᱱ ᱪᱮᱫ? ᱟᱫᱚ ᱵᱟᱝᱟ, ᱟᱫᱚ ᱵᱟᱝᱟ, ᱟᱫᱚ ᱚᱱᱟ ᱜᱮᱞᱮ ᱞᱟᱹᱭ ᱟᱹᱵᱤᱱ ᱠᱟᱱᱟ, ᱚᱱᱮ ᱚᱱᱠᱟᱧ ᱞᱟᱹᱭ ᱦᱚᱴᱚᱣᱟᱜ ᱵᱤᱱᱟ᱾ ᱦᱮᱸ ᱵᱟ᱾ ᱵᱟᱝᱟ, ᱪᱟᱣ ᱠᱟᱛᱮ ᱱᱟ ᱡᱟᱹᱯᱤᱫ ᱠᱟᱜ ᱵᱤᱱ ᱦᱟᱸᱜ᱾ ᱵᱟᱝᱟ, ᱵᱟᱝᱟ᱾ ᱵᱟᱝᱟ, ᱵᱟᱹᱞᱤᱧ ᱡᱟᱹᱯᱤᱫᱟ᱾ ᱦᱳᱭ, ᱫᱮᱞᱟ, ᱫᱮᱞᱟ, ᱵᱚᱞᱮ᱾ ᱪᱚ, ᱪᱚ, ᱪᱚ᱾ ᱮ ᱜᱚᱢ ᱴᱷᱤᱠᱟᱹ ᱠᱮᱜᱼᱟ? ᱦᱳᱭ, ᱴᱷᱤᱠᱟᱹ ᱠᱟᱜ᱾ ᱦᱩᱸ ᱠᱮᱫ ᱫᱚᱢ, ᱡᱚᱛᱚ ᱢᱮᱨᱚᱢ ᱰᱟᱝᱨᱤ ᱡᱚᱛᱚᱢ ᱧᱮᱞ ᱴᱷᱤᱠᱟᱹ ᱠᱟᱜ ᱠᱚᱣᱟ? ᱪᱮᱫ ᱦᱚᱸ ᱵᱟᱢ ᱞᱟᱹᱭ ᱫᱟᱲᱮᱭᱟᱠᱤᱱ ᱠᱟᱱᱟ, ᱪᱮᱫ ᱦᱚᱸ ᱵᱟᱢ ᱫᱟᱲᱮᱭᱟᱜᱼᱟ᱾ ᱥᱩᱠᱨᱤᱢ ᱧᱮᱞ ᱴᱷᱤᱠᱟᱹ ᱠᱟᱫᱮᱭᱟ ᱛᱚ? ᱪᱮᱫᱟᱜ ᱵᱟᱹᱧ ᱧᱮᱞ ᱴᱷᱤᱠᱟᱹ ᱠᱟᱫᱮᱭᱟ? ᱩᱱᱟᱹᱜ ᱫᱤᱱᱤᱧ ᱦᱩᱭᱮᱱ ᱫᱚ ᱦᱮᱡ ᱟᱵᱚᱭᱤᱡ ᱠᱟᱛᱮ᱾ ᱥᱩᱠᱨᱤ ᱞᱮᱠᱟᱜᱮ ᱦᱟᱹᱱᱠᱩ ᱴᱷᱟᱹᱲᱩ ᱛᱟᱠᱚᱭᱤᱡ ᱦᱚᱸ ᱥᱩᱠᱨᱤ ᱦᱮᱸᱫᱮ ᱜᱮᱭᱟᱭ᱾ ᱪᱤᱠᱟᱹᱛᱮᱢ ᱧᱮᱞ ᱴᱷᱤᱠᱟᱹᱭᱟ? ᱤᱧ ᱫᱩᱧ ᱴᱷᱤᱠᱟᱹ ᱠᱟᱫᱮᱭᱟ, ᱫᱤᱱ ᱜᱮ ᱫᱟᱠᱟᱧ ᱮᱢᱟᱭ ᱠᱟᱱ ᱫᱚ᱾ ᱟᱵᱚᱭᱤᱡ ᱤᱡ ᱡᱚᱢᱤᱧ ᱧᱮᱞ ᱠᱟᱫᱮᱭᱟ, ᱟᱠᱚᱭᱤᱡ ᱦᱚᱸ ᱤᱡ ᱡᱚᱢᱤᱧ ᱧᱮᱞ ᱠᱟᱫᱮᱭᱟ᱾ ᱥᱩᱠᱨᱤ ᱫᱚ ᱡᱚᱛᱚ ᱥᱩᱠᱨᱤ ᱤᱡ ᱫᱚᱠᱚ ᱡᱚᱢᱟ᱾ ᱟᱫᱚ ᱛᱚᱵᱮᱢ ᱧᱮᱞ ᱴᱷᱤᱠᱟᱹ ᱠᱚᱣᱟ ᱪᱤᱠᱟᱹᱛᱮ? ᱟᱫᱚ ᱤᱧ ᱫᱩᱧ ᱧᱮᱞ ᱴᱷᱤᱠᱟᱹ ᱠᱟᱫᱮᱭᱟ ᱟᱵᱚᱭᱤᱡ ᱫᱚ᱾ ᱩᱱᱠᱩ ᱥᱩᱠᱨᱤ ᱫᱚᱭ ᱯᱷᱚᱜᱲᱟ ᱜᱮᱫᱚ, ᱟᱵᱚᱭᱤᱡ ᱫᱚ ᱰᱟᱸᱰᱟ ᱢᱮᱱᱟᱜ ᱛᱟᱭ ᱫᱚ᱾ ᱯᱷᱚᱜᱲᱟ ᱜᱮ ᱛᱟᱠᱚ? ᱦᱳᱭ᱾ ᱥᱩᱠᱨᱤ ᱦᱚᱸᱠᱚ ᱯᱷᱚᱜᱲᱟ ᱜᱮᱭᱟ? ᱦᱳᱭ, ᱯᱷᱚᱜᱲᱟ ᱜᱮᱭᱟ ᱠᱚ, ᱯᱷᱚᱜᱲᱟᱜ ᱠᱟᱱᱟ ᱠᱚ ᱱᱮᱛᱟᱨ ᱫᱚ᱾ ᱪᱮᱫ ᱨᱳᱜᱽ ᱠᱚ ᱛᱟᱨ ᱦᱤᱡᱩᱜ ᱠᱟᱱᱟ? ᱦᱩᱭ ᱠᱚᱜᱼᱟ᱾ ᱦᱳᱭ, ᱫᱩ ᱛᱚᱵᱮ᱾ ᱦᱳᱭ ᱢᱟ᱾ ᱛᱩᱞ, 50 ᱴᱟᱠᱟ ᱨᱮᱱᱟᱜ ᱛᱩᱞ, ᱢᱤᱫᱴᱟᱝ 50 ᱴᱟᱠᱟ᱾ ᱮ ᱵᱩᱲᱦᱤ᱾ ᱦᱮᱸ᱾ ᱤᱭᱟᱹ ᱛᱩᱞ ᱵᱟᱞᱟ ᱦᱮᱡ ᱟᱠᱟᱱ ᱫᱚ᱾ ᱦᱳᱭ, ᱦᱳᱭ, ᱦᱳᱭ᱾ ᱴᱩᱞ, ᱴᱩᱞ᱾ ᱴᱩᱞ ᱞᱮᱜᱟ᱾ ᱮ ᱦᱟᱲᱟᱢ, ᱴᱩᱞ ᱞᱮᱜᱟ᱾ ᱛᱤᱱᱟᱹᱜ ᱛᱮ ᱱᱚᱣᱟ ᱫᱚ? 50 ᱨᱩᱯᱤᱭᱟ ᱢᱮ᱾ ᱤᱭᱟᱹ, ᱛᱤᱱᱟᱹᱜ ᱚᱱᱟ ᱫᱚ ᱞᱟᱹᱭ ᱠᱮᱜᱼᱟ? 50 ᱴᱟᱠᱟ ᱨᱮᱭᱟᱜ᱾ 50 ᱴᱟᱠᱟ, ᱦᱳ, 50 ᱴᱟᱠᱟ᱾ ᱢᱤᱫᱴᱟᱝ ᱴᱩᱞ 50 ᱴᱟᱠᱟ᱾ ᱢᱤᱫᱴᱟᱝ ᱴᱩᱞ 50 ᱴᱟᱠᱟ᱾ ᱤᱭᱟᱹ, ᱪᱚᱞᱚ ᱜᱮ, ᱠᱮᱴᱮᱡ ᱢᱮᱴᱮᱡ ᱜᱤᱧ ᱵᱩᱡᱷᱟᱹᱣᱮᱫᱼᱟ᱾ ᱠᱮᱴᱮᱡ, ᱟᱹᱰᱤ ᱠᱮᱴᱮᱡ ᱮᱢ ᱢᱟᱥᱮ ᱟᱢ ᱴᱩᱞᱩ ᱢᱮ᱾ ᱤᱭᱟᱹ, ᱡᱚᱴᱮᱫ ᱵᱤᱰᱟᱹᱣ ᱢᱮ᱾ ᱡᱚᱴᱮᱫ ᱫᱚ ᱪᱮᱫ, ᱧᱮᱞ ᱵᱤᱰᱟᱹᱣ ᱢᱮᱥᱮ ᱱᱚᱝᱠᱟ ᱩᱰᱩᱠ ᱠᱟᱛᱮ᱾ ᱢᱟᱥᱮ, ᱢᱟᱥᱮ, ᱢᱟ, ᱩᱰᱩᱠ ᱠᱟᱛᱮ᱾ ᱦᱮᱸ᱾ ᱱᱟᱯᱟᱭᱮᱢ ᱦᱮᱡ ᱮᱱᱟ ᱜᱤᱫᱽᱨᱟᱹ, ᱢᱟᱥᱮ ᱟᱹᱞᱤᱧ ᱱᱮ ᱨᱮ ᱵᱷᱟᱸᱰᱟᱱ ᱩᱢ ᱞᱤᱧ ᱪᱟᱞᱟᱜ ᱠᱟᱱ ᱛᱟᱦᱮᱸᱫ᱾ ᱦᱮᱸ, ᱦᱮᱸ᱾ ᱪᱮᱫ ᱵᱟᱨ ᱠᱚᱵᱤᱱ ᱦᱤᱡᱩᱜ ᱠᱟᱱᱟ? ᱦᱮᱸ, ᱤᱧ ᱫᱚ ᱡᱷᱚᱛᱚ ᱵᱟᱨ ᱜᱮ᱾ ᱡᱷᱚᱛᱚ ᱵᱟᱨ ᱜᱮ? ᱠᱮᱴᱮᱡ ᱜᱮᱭᱟ, ᱠᱮᱴᱮᱡ ᱜᱮᱭᱟ, ᱠᱮᱴᱮᱡ ᱜᱮᱭᱟ᱾ ᱠᱮᱴᱮᱡ ᱜᱮᱭᱟ? ᱢᱤᱫᱴᱟᱝ, ᱢᱤᱫᱴᱟᱝ ᱦᱟᱛᱟᱣ ᱯᱮ᱾ ᱵᱟᱝ, ᱤᱭᱟᱹ, ᱟᱹᱞᱤᱧ ᱴᱷᱮᱱ ᱴᱟᱭᱤᱢ ᱵᱟᱹᱱᱩᱜ ᱟᱹᱱᱤᱡ ᱱᱤᱛᱚᱜ᱾ ᱦᱟᱸᱰᱮ, ᱤᱭᱟᱹ, ᱵᱟᱹᱵᱩ ᱛᱟᱹᱠᱤᱱ ᱢᱮᱱᱟᱜ ᱠᱤᱱᱟ, ᱩᱱᱠᱤᱱ ᱠᱤᱱ, ᱤᱭᱟᱹ, ᱧᱮᱞᱟ᱾ ᱟᱹᱞᱤᱧ ᱵᱟᱹᱵᱩ, ᱠᱟᱹᱴᱤᱡ, ᱵᱟᱹᱵᱩ ᱢᱮᱱᱟᱜ? ᱦᱚᱸ, ᱵᱟᱹᱵᱩ ᱢᱮᱱᱟᱜ, ᱟᱞᱮ ᱵᱟᱹᱵᱩ ᱢᱮᱱᱟᱜ᱾ ᱟᱪᱪᱷᱟ᱾ ᱦᱳᱭ᱾ ᱫᱩ ᱵᱟᱹᱵᱩ ᱛᱟᱹᱠᱤᱱ ᱱᱚᱣᱟ ᱠᱤᱱ ᱢᱮ ᱞᱚᱜᱚᱱ᱾ ᱮ ᱵᱟᱹᱵᱩ ᱵᱤᱨᱥᱤᱝ, ᱮ ᱢᱟ ᱚᱠᱟᱭᱮᱱᱟ ᱵᱤᱱ? ᱱᱤᱛ ᱠᱷᱚᱱ ᱜᱮᱵᱤᱱ ᱵᱚᱞᱚᱭᱮᱱᱟ ᱥᱮ? ᱪᱮᱫ ᱪᱤᱠᱟᱹᱭᱮᱱᱟ ᱵᱟ? ᱮ ᱵᱟ, ᱩᱱ ᱞᱚᱜᱚᱱ ᱵᱷᱟᱸᱰᱟᱱ ᱩᱢ ᱪᱟᱵᱟᱭᱮᱱᱟ? ᱵᱷᱟᱸᱰᱟᱱ ᱩᱢ ᱫᱚ ᱵᱟᱝ ᱪᱟᱵᱟ ᱟᱠᱟᱱᱟ ᱵᱩᱡᱷᱟᱹᱣ᱾ ᱭᱟ, ᱢᱟᱥᱮ ᱪᱷᱟᱴᱠᱟ ᱞᱤᱧ ᱩᱰᱩᱠᱚᱜ ᱠᱟᱱ ᱛᱟᱦᱮᱸᱫ, ᱦᱮᱸ᱾ ᱱᱩᱭ ᱜᱤᱫᱽᱨᱟᱹ ᱞᱤᱧ ᱧᱟᱢ ᱠᱮᱫᱟ, ᱴᱩᱞᱮ ᱟᱹᱜᱩ ᱟᱠᱟᱫᱼᱟ᱾ ᱟᱫᱚ ᱱᱚᱣᱟ ᱴᱩᱞ ᱜᱮ ᱟᱹᱞᱤᱧ ᱢᱟ ᱴᱟᱭᱤᱢ ᱵᱟᱹᱱᱩᱜ ᱟᱹᱱᱤᱡ, ᱦᱮᱸ᱾ ᱢᱟᱱᱮ ᱠᱩᱥᱤᱭᱟᱜ ᱠᱟᱱᱟᱞᱤᱧ, ᱯᱮᱭᱟ ᱜᱟᱱ ᱦᱟᱛᱟᱣ ᱵᱤᱱ, ᱵᱟᱪᱷᱟᱣ ᱛᱮ ᱵᱟᱲᱟᱭ᱾ ᱠᱮᱴᱮᱡ ᱚᱠᱟ, ᱠᱮᱴᱮᱡ ᱢᱮᱴᱮᱡᱟᱜ ᱧᱮᱞᱛᱮ ᱵᱟᱪᱷᱟᱣ ᱠᱟᱛᱮ ᱦᱟᱛᱟᱣ ᱵᱤᱱ᱾ ᱮ ᱵᱟ᱾ ᱚᱱᱟ ᱠᱷᱟᱹᱛᱤᱨ ᱤᱧ ᱟᱹᱜᱩ ᱨᱩᱣᱟᱹᱲ ᱠᱮᱫᱮᱭᱟ᱾ ᱮ ᱵᱟ, ᱵᱟᱵᱤᱱ ᱵᱟᱲᱟᱭᱟ, ᱮ ᱵᱟ, ᱯᱟᱴᱷᱟᱱ ᱠᱚᱫᱚ ᱵᱷᱮᱡᱟᱞ ᱢᱟᱞ ᱠᱚ ᱟᱹᱠᱷᱨᱤᱧᱟ᱾ ए, पठान बोला, मेरे को पठान बोला। ᱵᱟᱝᱟ, ᱟᱢ ᱫᱚ ᱵᱟᱭ ᱞᱟᱹᱭ ᱠᱟᱜ ᱢᱮᱭᱟ᱾ ᱚᱱᱠᱟ ᱫᱚ, ᱭᱟ, ᱵᱟᱠᱚ ᱵᱷᱮᱡᱟᱞᱟ ᱱᱟᱜ, ᱥᱟᱵ ᱛᱮᱜᱮ ᱛᱩᱱᱩᱢ ᱵᱤᱰᱟᱹᱣ ᱢᱮᱥᱮ ᱚᱠᱟ ᱞᱮᱠᱟ ᱠᱮᱴᱮᱡ ᱢᱮᱴᱮᱡ ᱵᱩᱡᱷᱟᱹᱜ ᱠᱟᱱᱟ, ᱛᱟᱜᱲᱟ ᱢᱟᱜᱲᱟ᱾ ᱠᱚᱢ ᱫᱟᱢ ᱠᱚ ᱞᱟᱹᱭ ᱠᱮᱫ ᱛᱮ ᱦᱟᱛᱟᱣ ᱥᱟᱱᱟᱭᱮᱫ᱾ ᱭᱟ, ᱦᱳᱭ, ᱠᱚᱢ ᱫᱟᱢ᱾ 50 ᱨᱩᱯᱤᱭᱟ ᱢᱮ, 50 ᱨᱩᱯᱤᱭᱟ ᱢᱮ᱾ 50 ᱴᱟᱠᱟ᱾ ᱚᱠᱚᱭ ᱫᱚ ᱵᱟᱭ ᱦᱟᱛᱟᱣᱟ ᱢᱟᱥᱮ? ᱭᱟ, ᱵᱟᱹᱱᱩᱜ ᱛᱟᱵᱚᱱ ᱫᱚ, ᱛᱟᱦᱮᱸ ᱞᱮᱱᱠᱷᱟᱱ ᱚᱠᱚᱭ ᱵᱟᱭ ᱦᱟᱛᱟᱣᱟ? ᱴᱷᱤᱠ ᱜᱮᱭᱟ ᱛᱚᱵᱮ ᱢᱟ, ᱴᱷᱤᱠ ᱜᱮᱭᱟ᱾ ᱭᱟ, 50 ᱴᱟᱠᱟ ᱫᱚ ᱪᱮᱫ ᱦᱚᱸ ᱵᱟᱝ ᱠᱟᱱᱟ, ᱦᱟᱛᱟᱣ ᱦᱟᱛᱟᱣ ᱵᱤᱱ, ᱦᱳᱭ᱾ ᱦᱮᱸ, ᱴᱷᱤᱠ ᱜᱮᱭᱟ, ᱞᱤᱧ ᱵᱟᱪᱷᱟᱣᱟ᱾ ᱦᱳᱭ, ᱪᱚ, ᱪᱚ, ᱵᱩᱰᱤ, ᱪᱚ᱾ ᱪᱚᱞᱚ, ᱪᱚᱞᱚ᱾ ᱢᱟ, ᱥᱟᱵ ᱟᱬᱜᱚ ᱢᱮ᱾ निकालो, निकालो, निकालो। ए, लाल कलर निकालो, ᱚᱰᱚᱠ ᱠᱟᱨᱚ, ᱞᱟᱞ ᱠᱟᱞᱟᱨ᱾ ᱦᱮᱸ? तुम निकाल। हम ᱚᱰᱚᱠ करेंगे। हाँ, ᱚᱰᱚᱠ करेंगे। लाल कलर है? 50 रुपया कम नहीं हो? नहीं होगा, 50 रुपया है। ᱮᱜᱳ, ᱥᱟᱵ ᱢᱮᱥᱮ᱾ ᱠᱟᱹᱴᱤᱡ ᱠᱟᱹᱴᱤᱡ ᱥᱟᱵ ᱢᱮᱥᱮ, ᱮᱜᱳ, ᱥᱟᱵ ᱢᱮᱥᱮ᱾ ᱢᱟ, ᱢᱟ᱾ ᱚᱠᱚᱭ ᱠᱟᱱᱟ ᱱᱚᱣᱟ ᱠᱚ ᱛᱟᱯᱚᱨᱮᱢ ᱴᱷᱤᱠᱟᱹᱧᱟ᱾ ᱞᱚᱜᱚᱱ ᱞᱟᱹᱭ ᱢᱮ, ᱪᱮᱫ ᱠᱷᱟᱹᱛᱤᱨ ᱵᱟᱢ ᱟᱹᱜᱩ ᱞᱤᱧᱟ, ᱦᱮᱸ? ᱧᱮᱞ ᱴᱷᱤᱠ ᱤᱧᱮᱢ ᱮᱲᱮ ᱠᱤᱫᱤᱧ ᱛᱮ ᱟᱫᱚ ᱫᱷᱟᱹᱭ ᱠᱩᱲᱤᱢ ᱵᱟᱯᱞᱟᱭᱮᱱᱟ ᱵᱟ? ᱧᱮᱞ ᱴᱷᱤᱠᱟᱹ ᱠᱮᱫ ᱢᱤᱭᱟᱹᱧ, ᱧᱮᱞ ᱴᱷᱤᱠᱟᱹ᱾ ᱪᱮᱫ ᱠᱚ ᱞᱟᱹᱭᱮᱫᱼᱟ ᱱᱩᱭ ᱫᱚ? ᱚᱠᱚᱭ ᱠᱟᱹᱱᱟᱹᱧ ᱞᱟᱹᱭ ᱢᱮ ᱞᱚᱜᱚᱱ᱾ ᱦᱮᱸ? ᱞᱟᱹᱭᱟᱭ ᱢᱮ ᱞᱚᱜᱚᱱ, ᱚᱠᱚᱭ ᱠᱟᱹᱱᱟᱹᱧ? ᱱᱩᱭ ᱫᱚ ᱚᱠᱚᱭ ᱠᱟᱱᱟᱭ ᱜᱚ? ᱢᱟᱨᱮ ᱫᱩᱞᱟᱹᱲ ᱜᱟᱛᱮ ᱛᱤᱧ᱾ ᱢᱟᱨᱮ ᱫᱩᱞᱟᱹᱲ ᱜᱟᱛᱮ ᱛᱟᱢ? ᱦᱳᱭ, ᱤᱧ ᱥᱟᱞᱟᱜ ᱫᱩᱞᱟᱹᱲ ᱞᱮᱜᱼᱟ ᱟᱨ 50,000 ᱴᱟᱠᱟᱭ ᱤᱫᱤ ᱟᱠᱟᱫ ᱛᱤᱧᱟ, ᱵᱟᱭ ᱮᱢ ᱨᱩᱣᱟᱹᱲ ᱠᱟᱣᱫᱤᱧᱟ᱾ ᱪᱮᱫ ᱩᱱᱟᱹᱜ ᱴᱟᱠᱟᱢ ᱦᱟᱛᱟᱣ ᱟᱠᱟᱫ ᱛᱟᱭᱟ? ᱢᱤᱫᱴᱮᱱ ᱫᱚ ᱦᱩᱭᱱᱟ ᱥᱩᱭᱤᱪ ᱚᱯᱷ, ᱥᱩᱭᱤᱪ ᱚᱯᱷ᱾ ᱤᱧ ᱵᱟᱲᱟᱭ ᱠᱮᱜᱼᱟ ᱦᱮᱡ ᱠᱟᱛᱮ᱾ ᱩᱱᱤ ᱜᱮ ᱩᱱᱟᱹᱜ ᱴᱟᱠᱟᱢ ᱦᱟᱛᱟᱣ ᱟᱠᱟᱫ, ᱩᱱᱤ ᱜᱮ ᱴᱷᱮᱞᱟ ᱫᱤᱱ ᱫᱩᱞᱟᱹᱲ ᱞᱮ, ᱤᱧ ᱫᱚ ᱪᱮᱫᱟᱜ ᱮᱢ ᱟᱹᱜᱩ ᱠᱤᱫᱤᱧᱟ? ᱵᱮᱯᱟᱨ ᱵᱟᱠᱷᱨᱟᱧ ᱟᱹᱜᱩ ᱞᱮᱫ᱾ ᱟᱫᱚ ᱵᱮᱯᱟᱨ ᱚᱱᱟ ᱢᱟᱥᱮ, ᱩᱱᱤ ᱫᱚ ᱪᱤᱠᱟᱹᱛᱮᱢ ᱮᱢ ᱦᱚᱞᱟ ᱠᱟᱫᱟ ᱩᱱᱟᱹᱜ ᱴᱟᱠᱟ? ᱞᱚᱥ ᱮᱱ ᱛᱤᱧᱟ ᱵᱮᱯᱟᱨ᱾ ᱵᱮᱯᱟᱨ ᱞᱚᱥ ᱮᱱ ᱛᱟᱢᱟ ᱵᱟᱝ? ᱵᱟᱢ ᱞᱟᱹᱭᱟ ᱱᱩᱭ ᱠᱩᱲᱤ ᱴᱷᱮᱱᱮᱢ ᱠᱷᱚᱨᱪᱟ ᱟᱠᱟᱫ, ᱦᱮᱸ? ᱵᱟᱝᱟ, ᱚᱱᱠᱟ ᱠᱟᱛᱷᱟ ᱫᱚ, ᱵᱮᱯᱟᱨ ᱞᱚᱥ ᱮᱱ ᱠᱷᱟᱹᱛᱤᱨ ᱵᱟᱹᱧ ᱟᱹᱜᱩ ᱞᱮᱫ᱾ ᱟᱢ ᱞᱚᱜᱚᱱ ᱞᱟᱹᱭ ᱢᱮ, ᱮᱢᱟᱹᱧᱟᱢ ᱥᱮ ᱵᱟᱝᱟ ᱚᱱᱟ ᱴᱟᱠᱟ, ᱵᱟᱠᱷᱟᱱ ᱡᱮᱦᱚᱞᱤᱧ ᱵᱷᱮᱡᱟ ᱢᱮᱭᱟ᱾ ᱱᱤᱛᱚᱜ ᱫᱚ ᱟᱢ ᱜᱮ ᱵᱩᱡᱷᱟᱹᱣ ᱢᱮ, ᱪᱤᱠᱟᱹᱛᱮᱢ ᱮᱢᱟᱭᱟ ᱩᱱᱟᱹᱜ ᱴᱟᱠᱟ? ᱫᱷᱳᱠᱟᱢ ᱤᱢᱟᱹᱧᱟ ᱤᱧ ᱵᱟ? ᱚᱠᱛᱚ ᱠᱟᱹᱴᱤᱡ ᱤᱧ ᱠᱷᱚᱡᱚᱜ ᱠᱟᱱᱟ, ᱟᱫᱚ ᱦᱟᱸᱜ ᱤᱧ ᱚᱠᱛᱚ ᱮᱢ ᱛᱤᱱᱟᱹᱜ ᱚᱠᱛᱚ, ᱦᱮᱸ? ᱢᱤᱫ ᱪᱟᱸᱫᱚ ᱵᱷᱤᱛᱤᱨ ᱨᱮᱢ ᱨᱩᱣᱟᱹᱲᱟᱹᱧᱟ? ᱦᱮᱸ, ᱢᱤᱫ ᱪᱟᱸᱫᱚ ᱵᱷᱤᱛᱤᱨ ᱨᱤᱧ ᱨᱩᱣᱟᱹᱲᱟ᱾ ᱯᱩᱨᱟᱹ ᱵᱩᱴᱟᱹ ᱥᱟᱺᱦᱤᱡ ᱡᱟᱦᱟᱸ ᱞᱮᱠᱟᱧ ᱯᱷᱳᱱ ᱯᱮ ᱟᱢᱮ ᱛᱟᱦᱮᱸᱫ, ᱞᱟᱹᱭ ᱠᱟᱣᱫᱤᱧᱟ ᱯᱷᱳᱱ ᱯᱮ ᱟᱹᱧ ᱢᱮ᱾ ᱦᱮᱸ᱾ ᱡᱟᱦᱟᱸ ᱞᱮᱠᱟᱧ ᱯᱷᱳᱱ ᱠᱟᱜ, ᱢᱟᱱᱮ ᱯᱷᱳᱱ ᱯᱮ ᱠᱟᱜ ᱢᱤᱧ 50,000 ᱴᱟᱠᱟ, ᱚᱱᱠᱟ ᱜᱮ ᱯᱷᱳᱱ ᱯᱮ ᱨᱩᱣᱟᱹᱲᱟᱹᱧᱟ᱾ ᱦᱮᱸ, ᱚᱱᱠᱟ ᱜᱮ᱾ ᱟᱨ ᱵᱟᱠᱷᱟᱡ ᱤᱧ ᱵᱟᱵᱟᱢ ᱴᱷᱤᱠᱟᱹ ᱟᱠᱟᱫᱮ ᱜᱮᱭᱟ, ᱯᱩᱨᱟᱹ ᱡᱮᱞ ᱨᱮ ᱤᱫᱤ ᱠᱟᱛᱮ ᱥᱟᱢᱵᱟᱣ ᱢᱮᱭᱟ᱾ ᱵᱟᱝᱟ, ᱡᱟᱦᱟᱱᱟᱜ ᱜᱮ ᱯᱮ ᱪᱤᱠᱟᱹ ᱠᱟᱹᱫᱤᱧ, ᱵᱟᱱᱫᱩᱠ ᱛᱮ ᱴᱷᱩ ᱛᱮᱫ ᱟᱞᱚ ᱯᱮ ᱴᱷᱩᱭᱤᱧᱟ᱾ ᱴᱷᱩ ᱛᱮᱫ ᱴᱷᱤᱠ ᱜᱮᱭᱟ ᱛᱚᱵᱮ᱾ ᱤᱧ ᱢᱟ ᱫᱷᱳᱠᱟᱢ ᱮᱢᱟᱫᱤᱧᱟ, ᱫᱷᱳᱠᱟᱢ ᱮᱢᱟᱫᱤᱧᱟ᱾ ᱦᱳ, ᱴᱷᱤᱠ ᱜᱮᱭᱟ, ᱵᱟᱯᱞᱟ ᱟᱠᱟᱱᱟᱢ, ᱤᱧ ᱦᱚᱸ ᱮᱴᱟᱜ ᱠᱚᱲᱟᱧ ᱧᱟᱢ ᱡᱚᱝᱟ, ᱪᱮᱫ? ᱟᱢᱤᱧ ᱠᱩᱥᱤᱭᱟᱜ ᱢᱮ ᱛᱟᱦᱮᱸᱫ ᱢᱚᱱᱮ ᱮᱢ ᱠᱟᱛᱮ, ᱢᱮᱱᱠᱷᱟᱱ ᱤᱧᱟᱹᱜ ᱫᱩᱞᱟᱹᱲ ᱫᱚᱢ ᱤᱨᱪᱤ ᱜᱤᱰᱤ ᱠᱟᱜ ᱛᱤᱧᱟ᱾ ᱴᱷᱤᱠ ᱜᱮᱭᱟ, ᱯᱩᱭᱥᱟᱹ ᱨᱩᱣᱟᱹᱲ ᱠᱟᱜ ᱛᱤᱧ ᱢᱮ, ᱤᱧ ᱦᱤᱡᱩᱜ ᱟᱹᱧ ᱟᱨ ᱵᱩᱴᱟᱹ ᱥᱮᱫ ᱤᱧ ᱤᱫᱤᱭᱟ᱾ ᱦᱳᱭ᱾ ᱟᱨ ᱟᱸᱡᱚᱢ ᱢᱮ, ᱦᱮᱸ᱾ ᱱᱚᱜᱼᱚ ᱱᱟ ᱥᱟᱭᱠᱮᱞ ᱠᱚ ᱟᱨ ᱚᱱᱟ ᱴᱩᱞ ᱠᱚ, ᱦᱮᱸ᱾ ᱡᱚᱛᱚ ᱫᱚᱦᱚ ᱡᱚᱝ ᱢᱮ, 5 ᱫᱤᱱ ᱜᱟᱱ ᱵᱚᱱ ᱟᱹᱥᱩᱞᱚᱜᱼᱟ᱾ ᱦᱮᱸ᱾ ᱴᱷᱤᱠ ᱜᱮᱭᱟ ᱛᱚᱵᱮ, ᱱᱚᱣᱟ ᱠᱚᱨᱮ ᱞᱮ ᱫᱩᱲᱩᱵ ᱵᱟᱲᱟᱜᱼᱟ, ᱥᱟᱭᱠᱮᱞ ᱠᱚᱛᱮᱧ ᱫᱮᱡ ᱵᱟᱲᱟᱜᱼᱟ᱾ ᱦᱳᱭ, ᱫᱮᱡ ᱵᱟᱲᱟᱜ ᱟᱢ᱾ ᱟᱨ ᱵᱟᱹᱧ ᱵᱟᱹᱜᱤᱭᱟᱢᱟ, ᱞᱟᱥ ᱨᱮᱦᱚᱧ ᱧᱟᱢ ᱦᱚᱪᱚ ᱠᱟᱢᱟ, ᱚᱠᱟ ᱞᱮᱠᱟᱢ ᱵᱩᱡᱷᱟᱹᱣ ᱠᱮᱫᱟ? ᱟᱢ ᱫᱚᱧ ᱵᱟᱹᱜᱤᱭᱟᱢ ᱥᱮ ᱵᱟᱝ? ᱤᱧ ᱵᱟᱹᱧ ᱵᱟᱲᱟᱭ ᱛᱮ, ᱵᱟᱲᱟᱭ ᱛᱩᱞᱩᱡ ᱜᱮᱧ ᱦᱮᱡ ᱟᱠᱟᱱᱟ᱾ ᱤᱧ ᱫᱚ ᱵᱟᱹᱧ ᱵᱟᱲᱟᱭ ᱪᱮᱫ ᱦᱚᱸ, ᱪᱮᱫᱟᱜ? ᱤᱧᱟᱹᱜ ᱯᱩᱭᱥᱟᱹ ᱛᱮᱵᱤᱱ ᱢᱟᱞᱟ ᱢᱟᱞ ᱟᱠᱟᱱᱟ, ᱜᱚᱴᱟ ᱵᱤᱱ ᱟᱹᱥᱩᱞᱮᱫ ᱢᱮᱭᱟ, ᱚᱱᱟ ᱥᱟᱹᱲᱤ ᱠᱚ ᱦᱟᱛᱟᱣ ᱠᱟᱱᱟ ᱵᱟᱝ, ᱦᱮᱸ? ᱮᱱᱟ ᱤᱧ ᱫᱚ ᱪᱮᱫ ᱦᱚᱸ ᱵᱟᱹᱧ ᱵᱟᱲᱟᱭᱟ, ᱮᱱᱟ ᱟᱲᱟᱜ ᱠᱟᱹᱞᱤᱧ ᱢᱮ᱾ ᱟᱞᱚᱢ ᱫᱟᱞᱮᱧᱟ, ᱮᱱᱟ ᱜᱮ ᱫᱟᱞᱮ ᱢᱮ᱾ ᱮᱱᱟ ᱵᱟᱹᱧ ᱵᱟᱲᱟᱭᱟ ᱤᱧ ᱪᱮᱫ ᱦᱚᱸ, ᱟᱞᱚᱢ ᱫᱟᱞᱮᱧᱟ᱾ ᱮᱱᱟ ᱟᱲᱟᱜ ᱢᱮ᱾ ᱮᱱᱟ ᱟᱲᱟᱜ ᱢᱮ᱾ ᱮ ᱜᱚ, ᱵᱮᱨᱮᱫ ᱢᱮ, ᱵᱮᱨᱮᱫ ᱢᱮ ᱢᱟᱥᱮ, ᱱᱤᱛᱤᱧ ᱩᱭᱦᱟᱹᱨᱚᱜ ᱠᱟᱱᱟ ᱪᱤᱠᱟᱹᱛᱮ ᱚᱱᱟ ᱴᱟᱠᱟᱧ ᱦᱟᱞᱟᱭᱟ᱾ ᱠᱤᱰᱱᱤ ᱟᱹᱠᱷᱨᱤᱧ ᱛᱮᱦᱚᱸ ᱵᱟᱝ ᱜᱟᱱᱚᱜ ᱜᱮᱭᱟ᱾ ᱮ ᱜᱚ, ᱵᱟᱠᱷᱟᱡ ᱞᱟᱝ ᱩᱱᱤ ᱦᱚᱦᱚ ᱨᱩᱣᱟᱹᱲ ᱠᱟᱛᱮ ᱤᱧ ᱫᱚᱦᱚᱭᱟ ᱞᱟᱝ, ᱦᱮᱸ? ᱪᱮᱫ ᱮᱢ ᱚᱱᱟ ᱫᱚ ᱟᱢᱮᱢ ᱵᱟᱲᱟᱭᱟ, ᱤᱧ ᱫᱚ ᱵᱟᱹᱧ ᱵᱟᱲᱟᱭᱟ ᱪᱮᱫ ᱦᱚᱸ᱾ ᱪᱮᱫ ᱤᱧ ᱪᱤᱠᱟᱹᱭᱟ ᱢᱟᱥᱮ? ᱮᱜᱳ, ᱟᱯᱮ ᱚᱲᱟᱜ ᱨᱮ ᱴᱟᱠᱟ ᱯᱩᱭᱥᱟᱹ ᱵᱟᱹᱱᱩᱜ, ᱟᱢ ᱵᱟᱵᱟ ᱵᱟᱭ ᱮᱢ ᱫᱟᱲᱮᱭᱟᱜᱼᱟ᱾ ᱟᱞᱮᱭᱟᱜ ᱫᱚ ᱴᱟᱠᱟ ᱠᱚᱫᱚ ᱵᱟᱹᱱᱩᱜᱼᱟ᱾ ᱪᱮᱫ ᱤᱧ ᱪᱤᱠᱟᱹᱭᱟ? ᱟᱢ ᱢᱟᱢ ᱵᱟᱲᱟᱭ ᱜᱮᱭᱟ, ᱤᱧ ᱫᱚ ᱨᱮᱸᱜᱮᱡ ᱦᱚᱯᱚᱱ ᱮᱨᱟ ᱠᱟᱹᱱᱟᱹᱧ᱾ ᱟᱹᱰᱤ ᱢᱩᱥᱠᱤᱞ ᱨᱤᱧ ᱯᱟᱲᱟᱣᱮᱱᱟ᱾ ᱪᱮᱫ ᱤᱧ ᱪᱤᱠᱟᱹᱭᱟ ᱢᱟᱥᱮ? ᱫᱩᱞᱟᱹᱲ ᱛᱟᱦᱮᱸ ᱠᱟᱱᱟ, 50,000 ᱴᱟᱠᱟ ᱦᱚᱸ ᱛᱟᱦᱮᱸ ᱠᱟᱱᱟ᱾ ᱫᱩᱞᱟᱹᱲ ᱪᱟᱵᱟᱭᱮᱱᱟ, 50,000 ᱴᱟᱠᱟ ᱦᱚᱸ ᱨᱩᱣᱟᱹᱲᱮᱱᱟ᱾ ᱪᱮᱫ ᱤᱧ ᱪᱤᱠᱟᱹᱭᱟ? ᱟᱹᱰᱤ ᱫᱩᱠ ᱨᱮ ᱢᱤᱱᱟᱹᱧᱟ, ᱟᱹᱰᱤ ᱫᱩᱠ ᱨᱮ᱾ ᱪᱮᱫ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ, ᱵᱚᱦᱚᱜ ᱵᱟᱭ ᱠᱟᱹᱢᱤᱭᱮᱫ ᱛᱤᱧᱟᱹ᱾ ᱤᱧ ᱢᱟ ᱟᱹᱰᱤ ᱢᱟᱨᱟᱝ ᱤᱧ ᱵᱷᱩᱞ ᱟᱱᱟ᱾ ᱟᱯᱮ ᱠᱚ ᱟᱞᱚᱯᱮ ᱵᱷᱩᱞ ᱡᱚᱝᱟᱜ ᱛᱟᱵᱚᱱᱟ, ᱟᱨ ᱵᱟᱝᱠᱷᱟᱱ ᱫᱚ ᱱᱚᱜᱼᱚᱭ ᱱᱚᱝᱠᱟ ᱵᱟᱨᱭᱟ ᱰᱷᱚᱸᱜᱟ ᱨᱮ ᱡᱩᱫᱤ ᱡᱟᱸᱜᱟ ᱯᱮ ᱫᱚᱦᱚᱭᱟ, ᱚᱠᱟ ᱥᱮᱫ ᱦᱚᱸ ᱵᱟᱯᱮ ᱪᱟᱞᱟᱣ ᱫᱟᱲᱮᱭᱟᱜᱼᱟ᱾ ᱠᱷᱟᱹᱞᱤ ᱮᱴᱠᱮᱴᱚᱬᱮ ᱪᱮᱛᱟᱱ ᱮᱴᱠᱮᱴᱚᱬᱮ᱾